ᱜᱚᱢᱠᱮ, ᱱᱤᱛᱚᱜ ᱡᱩᱫᱤ ᱟᱹᱵᱤᱱ ᱴᱷᱮᱱ ᱛᱤ ᱡᱟᱸᱜᱟ ᱨᱮ ᱡᱚᱴᱮᱫ ᱵᱟᱲᱟ ᱠᱟᱛᱮ ᱡᱩᱫᱤ ᱤᱠᱟᱹᱭ ᱠᱷᱚᱡᱚᱜ ᱜᱮᱭᱟ ᱟᱨ ᱦᱤᱡᱩᱜ ᱜᱮᱭᱟ, ᱮᱱᱠᱷᱟᱱ ᱟᱹᱵᱤᱱ ᱪᱮᱫ ᱵᱤᱱ ᱪᱤᱠᱟᱹᱭ ᱛᱟᱵᱚᱱᱟ? ᱚᱱᱟ ᱢᱟ ᱴᱷᱤᱠ ᱜᱮᱵᱤᱱ ᱢᱮᱱᱮᱜᱼᱟ᱾ ᱫᱚᱦᱚ ᱡᱩᱫᱤ ᱟᱠᱚ ᱟᱹᱰᱤ ᱛᱮᱫ ᱜᱮ ᱢᱮᱱᱟᱭ, ᱥᱳᱥᱟᱞ ᱢᱤᱰᱤᱭᱟ ᱨᱮ ᱡᱩᱫᱤ ᱢᱮᱱᱟ, ᱦᱚᱸ᱾ ᱜᱚᱢᱠᱮ, ᱟᱹᱞᱤᱧ ᱵᱷᱟᱜᱽᱢᱟᱛ ᱢᱩᱨᱢᱩ ᱞᱤᱧ ᱢᱮᱱᱮᱫᱼᱟ᱾ ᱟᱪᱪᱷᱟ, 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 ᱢᱮᱱ ᱵᱤᱱ, ᱢᱮᱱ ᱵᱤᱱ, ᱡᱚᱦᱟᱨ, ᱡᱚᱦᱟᱨ᱾ ᱦᱮᱸ, ᱡᱚᱦᱟᱨ, ᱡᱚᱦᱟᱨ᱾ ᱟᱨ ᱟᱲᱟᱝ ᱠᱚᱦᱚᱸ ᱟᱸᱡᱚᱢ ᱴᱷᱤᱠᱮᱫ ᱜᱮᱭᱟᱞᱤᱧ ᱦᱟᱸᱜ, ᱟᱹᱵᱤᱱ ᱫᱚ ᱦᱟᱸᱜ ᱢᱟᱹᱨᱤᱭᱟᱹ ᱢᱩᱨᱢᱩ ᱜᱮ? ᱦᱳᱭ, ᱢᱟᱹᱨᱤᱭᱟᱹ ᱢᱩᱨᱢᱩ ᱠᱟᱱ ᱜᱮᱭᱟᱞᱤᱧ᱾ ᱟᱪᱪᱷᱟ, ᱟᱪᱪᱷᱟ᱾ ᱟᱫᱚ ᱱᱚᱜᱼᱚᱭ ᱱᱟᱦᱟᱜ ᱤᱭᱩᱴᱩᱵᱽ ᱠᱚᱨᱮ ᱜᱮ ᱟᱹᱰᱤ ᱞᱮᱠᱟᱱ ᱠᱟᱛᱷᱟ ᱧᱮᱞᱚᱜᱚᱜ ᱠᱟᱱᱟ᱾ ᱟᱫᱚ ᱱᱚᱣᱟ ᱤᱫᱤ ᱠᱟᱛᱮ ᱜᱮ ᱟᱹᱞᱤᱧ ᱦᱚᱸᱞᱤᱧ ᱩᱭᱦᱟᱹᱨ ᱠᱮᱜᱼᱟ ᱡᱮ ᱦᱟᱯᱮ ᱢᱚᱱᱮ ᱠᱚ ᱵᱟᱭ ᱢᱟᱱᱟᱜ ᱠᱟᱱᱟ, ᱡᱟᱦᱳ ᱟᱹᱵᱤᱱ ᱥᱟᱞᱟᱜ ᱨᱚᱯᱚᱲ ᱠᱟᱛᱮ ᱯᱟᱪᱮᱫ ᱟᱹᱞᱤᱧ ᱦᱚᱸ ᱠᱤᱪᱷᱤ ᱫᱤᱥ ᱦᱩᱫᱤᱥ ᱞᱤᱧ ᱧᱟᱢ ᱫᱟᱲᱮᱭᱟᱜᱼᱟ, ᱚᱱᱟᱞᱤᱧ ᱩᱭᱦᱟᱹᱨ ᱠᱮᱜᱼᱟ᱾ ᱦᱳᱭ, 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 ᱦᱳᱭ᱾ ᱚᱱᱠᱟ ᱢᱟ ᱵᱤᱥᱮᱥ ᱠᱟᱨᱛᱮ ᱟᱹᱵᱤᱱᱟᱜ ᱠᱟᱛᱷᱟ ᱦᱚᱸ ᱚᱱᱠᱟ ᱢᱟ ᱵᱟᱹᱞᱤᱧ ᱟᱸᱡᱚᱢ ᱯᱩᱨᱟᱹᱣ ᱜᱚᱫ ᱟᱠᱟᱫ, ᱮᱱᱛᱮ ᱨᱮᱦᱚᱸ ᱠᱤᱪᱷᱩ ᱞᱤᱧ ᱟᱸᱡᱚᱢ ᱧᱚᱜ ᱠᱮᱫ ᱜᱮᱭᱟ᱾ ᱟᱨ ᱡᱟᱦᱟᱸ ᱟᱹᱵᱤᱱᱤᱡ ᱢᱤᱥᱮᱥ ᱦᱮᱱᱟᱜ ᱛᱟᱹᱵᱤᱱ ᱦᱟᱸᱜ, ᱦᱳᱭ, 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 ᱦᱳᱭ᱾ ᱩᱱᱤᱭᱟᱜ ᱦᱚᱸ ᱠᱤᱪᱷᱩ ᱠᱟᱛᱷᱟ ᱞᱤᱧ ᱟᱸᱡᱚᱢ ᱵᱟᱲᱟ ᱧᱚᱜ ᱠᱮᱫ ᱜᱮᱭᱟ ᱠᱷᱟᱴᱚ ᱫᱷᱟᱨᱟ᱾ ᱟᱫᱚ ᱚᱱᱟ ᱤᱫᱤ ᱠᱟᱛᱮ ᱜᱮ ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱦᱳᱭ᱾ ᱟᱫᱚ ᱟᱹᱵᱤᱱ ᱴᱷᱮᱱ ᱱᱤᱭᱟᱹ ᱠᱩᱠᱞᱤ ᱞᱤᱧ ᱫᱚᱦᱚ ᱧᱚᱜᱟ, ᱡᱟᱦᱟᱸ ᱫᱚ ᱮᱴᱠᱮᱴᱚᱬᱮ ᱫᱚ ᱱᱚᱣᱟ ᱫᱚ ᱛᱤᱱᱟᱹᱜ ᱫᱤᱱ ᱨᱮᱱᱟᱜ ᱠᱟᱱᱟ ᱛᱟᱵᱚᱱ? ᱱᱚᱣᱟ ᱫᱚ ᱢᱟᱲᱟᱝ ᱥᱮᱨᱢᱟ 2022, ᱱᱚᱣᱟ ᱯᱷᱮᱵᱽᱨᱩᱣᱟᱨᱤ ᱠᱷᱚᱱᱟᱜ, ᱯᱷᱮᱵᱽᱨᱩᱣᱟᱨᱤ, ᱢᱟᱨᱪ, ᱮᱯᱨᱤᱞ, ᱚᱸᱰᱮ ᱠᱷᱚᱱᱟᱜ ᱱᱟᱦᱟᱜ ᱱᱩᱭ ᱫᱚ ᱱᱟᱦᱟᱜ ᱤᱭᱟᱹᱜ ᱠᱟᱱᱟ ᱱᱟᱦᱟᱜ, ᱵᱮᱧᱪᱚᱜ ᱞᱮᱱᱟᱭ ᱛᱟᱦᱮᱸᱫ᱾ ᱤᱭᱟᱹ, ᱢᱟᱨᱪ ᱱᱟᱦᱟᱜ, ᱮᱯᱨᱤᱞ, ᱱᱚᱣᱟ 21 ᱟᱨ ᱱᱚᱣᱟ 7 ᱠᱷᱚᱱᱟᱜ᱾ 7 ᱮᱯᱨᱤᱞ ᱪᱮ ᱱᱟᱦᱟᱜ 7 ᱢᱟᱨᱪ᱾ ᱟᱪᱪᱷᱟ, ᱟᱪᱪᱷᱟ, ᱟᱪᱪᱷᱟ᱾ ᱚᱱᱟ 7 ᱮᱯᱨᱤᱞ ᱪᱮ 7 ᱢᱟᱨᱪ ᱤᱭᱟᱹ ᱱᱟᱦᱟᱜ ᱚᱸᱰᱮ ᱠᱷᱚᱱᱟᱜ ᱪᱟᱞᱟᱣ ᱮᱱᱟ ᱟᱹᱞᱤᱧ ᱴᱷᱮᱱ ᱠᱷᱚᱱᱟᱜ᱾ ᱟᱪᱪᱷᱟ, ᱟᱪᱪᱷᱟ᱾ ᱚᱞ ᱤᱭᱟᱹ ᱟᱠᱟᱫ ᱞᱤᱧ, ᱫᱚᱦᱚ ᱟᱠᱟᱫ ᱞᱤᱧ, ᱚᱞ ᱫᱚᱦᱚ ᱟᱠᱟᱫ ᱞᱤᱧ, ᱛᱤᱥ ᱤᱭᱟᱹ ᱟᱠᱟᱫ, ᱚᱱᱟ ᱫᱚ ᱵᱟᱹᱞᱤᱧ ᱧᱮᱞ ᱟᱠᱟᱫ ᱞᱮᱠᱷᱟᱱ ᱩᱱᱟᱹᱜ ᱵᱟᱹᱞᱤᱧ ᱩᱭᱦᱟᱹᱨᱮᱜᱼᱟ᱾ ᱟᱫᱚ ᱚᱱᱠᱟ ᱫᱚ ᱟᱹᱫᱤᱢ ᱡᱩᱢᱤᱫ ᱫᱚ 7 ᱢᱟᱨᱪ ᱜᱮ ᱱᱟᱦᱟᱜ ᱞᱤᱧ ᱞᱟᱹᱭ ᱟᱠᱟᱫᱮᱭᱟ᱾ ᱟᱪᱪᱷᱟ, ᱟᱪᱪᱷᱟ᱾ 7 ᱢᱟᱨᱪ, 7 ᱢᱟᱨᱪ ᱠᱷᱚᱱᱟᱜ ᱟᱞᱮ ᱠᱷᱚᱱᱟᱜ ᱚᱰᱚᱠ ᱟᱠᱟᱱᱟ᱾ ᱟᱪᱪᱷᱟ, ᱟᱪᱪᱷᱟ᱾ 7 ᱢᱟᱨᱪ ᱠᱷᱚᱱᱟᱜ᱾ ᱟᱫᱚ ᱢᱤᱫᱴᱟᱝ ᱱᱚᱜᱼᱚᱭ ᱥᱟᱱᱛᱟᱞᱤ ᱱᱤᱭᱩᱡᱽ ᱵᱚᱭ ᱨᱮ ᱢᱤᱫᱴᱟᱝ ᱜᱚᱢᱠᱮ ᱛᱟᱵᱚᱱ, ᱦᱳᱭ, ᱩᱱᱤ ᱤᱱᱴᱟᱨᱵᱷᱤᱭᱩ ᱦᱟᱛᱟᱣ ᱞᱮᱫ ᱛᱟᱵᱚᱱᱟᱭ᱾ ᱦᱳᱭ᱾ ᱢᱤᱫᱴᱟᱝ ᱫᱟᱹᱭ ᱦᱚᱲᱟᱜ ᱱᱟᱦᱟᱜ ᱛᱟᱵᱚᱱ᱾ ᱦᱳᱭ, ᱦᱳᱭ, ᱦᱳᱭ᱾ ᱯᱷᱩᱞᱢᱩᱱᱤ, ᱯᱷᱩᱞᱢᱩᱱᱤ ᱱᱟᱦᱟᱜ᱾ ᱦᱳᱭ, ᱟᱪᱪᱷᱟ, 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 ᱯᱷᱩᱞᱢᱩᱱᱤ, ᱦᱳᱭ, ᱟᱞᱮ ᱴᱷᱮᱱ ᱜᱮ ᱢᱮᱱᱟᱭᱟ, ᱱᱚᱛᱮ ᱱᱚᱰᱮ ᱜᱮ ᱢᱮᱱᱟᱭᱟ᱾ ᱦᱳᱭ, ᱦᱳᱭ, ᱟᱫᱚ ᱩᱱᱤᱭᱟᱜ ᱤᱱᱴᱟᱨᱵᱷᱤᱭᱩ ᱞᱤᱧ ᱧᱮᱞ ᱧᱚᱜ ᱠᱮᱜᱼᱟ, ᱟᱫᱚ ᱚᱠᱟ 2006 ᱥᱮᱫᱟᱜ ᱠᱟᱛᱷᱟ ᱚᱠᱟ ᱞᱮᱠᱟ ᱨᱟᱠᱟᱵ ᱠᱟᱱᱟ, ᱟᱫᱚ ᱚᱱᱟᱜᱮ ᱪᱮᱫ ᱞᱮᱠᱟ? 2000, ᱚᱱᱟ ᱫᱚ ᱟᱡ ᱮ ᱢᱮᱱᱮᱜᱼᱟ 2005, 5 ᱠᱷᱚᱱᱟᱜ ᱛᱮ ᱤᱧ ᱢᱮᱱᱮᱜᱼᱟ ᱜᱷᱚᱴᱱᱟ ᱦᱩᱭ ᱟᱠᱟᱱᱟ ᱢᱮᱱᱮᱜᱼᱟ ᱤᱧᱟᱹᱜ᱾ ᱟᱪᱪᱷᱟ, ᱟᱪᱪᱷᱟ᱾ ᱟᱪᱪᱷᱟ, 2005 ᱠᱷᱚᱱᱟᱜ ᱜᱷᱚᱴᱱᱟ ᱦᱩᱭ ᱟᱠᱟᱱᱟ᱾ ᱟᱨᱮ, ᱚᱸᱰᱮ ᱠᱷᱚᱱᱟᱜ ᱜᱮᱛᱚ ᱢᱮᱱᱟᱜᱼᱟ, 2005 ᱠᱷᱚᱱᱟᱜ ᱜᱮᱛᱚᱧ ᱟᱹᱜᱩ ᱟᱠᱟᱫ ᱫᱮᱭᱟ᱾ ᱚ ᱦᱚ ᱦᱚ, ᱢᱟᱱᱮ 2000 ᱛᱮ, ᱦᱳᱭ᱾ ᱟᱨ ᱱᱚᱰᱮ 22 ᱨᱮ ᱱᱟᱦᱟᱜ ᱱᱚᱜᱼᱚᱭ 23 ᱨᱮ ᱞᱟᱹᱭᱮᱜᱼᱟ, ᱚᱱᱟ ᱤᱭᱟᱹ ᱪᱟᱞᱟᱣ ᱠᱟᱛᱮ ᱞᱮ ᱞᱟᱹᱭᱮᱜᱼᱟ᱾ ᱟᱪᱪᱷᱟ, ᱟᱪᱪᱷᱟ᱾ ᱚᱱᱟ ᱦᱚᱸᱞᱤᱧ ᱚᱞ ᱫᱚᱦᱚ ᱟᱠᱟᱜᱼᱟ᱾ ᱟᱫᱚ ᱟᱡ ᱮ ᱱᱟᱦᱟᱜ ᱮ ᱢᱮᱱᱮᱜᱼᱟ, 2005 ᱠᱷᱚᱱᱟᱜ ᱛᱤᱧ ᱜᱷᱚᱴᱱᱟ ᱟᱠᱟᱱᱟ᱾ ᱤᱱᱟᱹ ᱞᱟᱜᱟ ᱞᱟᱹᱜᱤᱫ ᱜᱮ ᱢᱤᱫ ᱥᱮᱨᱢᱟ ᱠᱷᱟᱱ ᱜᱮ ᱱᱟᱦᱟᱜ ᱚᱱᱟ ᱜᱷᱚᱴᱱᱟᱭ ᱱᱟᱦᱟᱜ ᱞᱟᱹᱭᱮᱜᱼᱟ᱾ ᱦᱳᱭ, ᱦᱳᱭ᱾ ᱱᱚᱣᱟᱭ ᱞᱟᱹᱭᱮᱜᱼᱟ᱾ ᱟᱫᱚ ᱱᱚᱜᱼᱚ ᱱᱚᱝᱠᱟᱱ ᱠᱟᱛᱷᱟ ᱟᱡ ᱢᱟ ᱟᱡᱟᱜ ᱠᱟᱛᱷᱟ ᱟᱸᱡᱚᱢ ᱠᱟᱛᱮ ᱢᱟ ᱡᱟᱦᱟᱸ ᱛᱤᱱᱟᱹᱜ ᱟᱵᱚᱱ ᱫᱤᱥᱚᱢ ᱦᱚᱲ ᱠᱚ ᱟᱸᱡᱚᱢ ᱟᱠᱟᱫᱼᱟ, ᱩᱱᱤ ᱡᱟᱦᱟᱱᱟᱜ ᱟᱵᱤᱱ ᱢᱮᱰᱟᱢ ᱱᱟᱦᱟᱜ, ᱢᱮᱰᱟᱢᱟᱜ ᱠᱟᱛᱷᱟ ᱱᱟᱦᱟᱜ ᱛᱟᱵᱚᱱ, ᱩᱱᱤᱭᱟᱜ ᱠᱟᱛᱷᱟ ᱡᱟᱦᱟᱸ ᱠᱚ ᱟᱸᱡᱚᱢ ᱟᱠᱟᱫᱼᱟ, ᱡᱟᱦᱟᱸᱭ ᱢᱚᱱᱮᱨᱮ ᱢᱟᱱᱮ ᱠᱚ ᱦᱟᱛᱟᱣ ᱟᱠᱟᱫᱼᱟ, ᱩᱱᱠᱩ ᱫᱚ ᱦᱟᱸᱜ ᱢᱟᱱᱮ ᱢᱚᱱᱮ ᱡᱤᱣᱤ ᱨᱮ ᱦᱩᱨᱩᱢ ᱥᱮᱸᱜᱮᱞ ᱡᱩᱞᱩᱜ ᱠᱟᱱ ᱜᱮᱭᱟ, ᱡᱟᱦᱟᱸᱛᱮ ᱟᱡ ᱚᱠᱚᱭ ᱞᱮᱠᱟᱱ ᱠᱚᱲᱟ, ᱚᱠᱚᱭ ᱞᱮᱠᱟᱱ ᱦᱮᱨᱮᱞ ᱱᱩᱭ ᱪᱮᱛᱟᱱ ᱨᱮ ᱩᱱᱟᱹᱜ ᱱᱟᱦᱟᱪᱟᱨ ᱚᱛᱛᱟᱪᱟᱨ ᱮ ᱠᱟᱹᱢᱤ ᱠᱮᱜᱼᱟ, ᱚᱱᱟ ᱠᱟᱛᱷᱟ ᱢᱟ ᱱᱟᱦᱟᱜ ᱨᱟᱠᱟᱵ ᱠᱟᱱ ᱜᱮᱭᱟ᱾ ᱦᱳᱭ, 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 ᱦᱳᱭ᱾ ᱱᱟᱪᱟᱨ ᱤᱭᱟᱹ ᱠᱚᱫᱚ ᱵᱟᱝᱟ, ᱱᱚᱣᱟ ᱫᱚ ᱟᱹᱰᱤ ᱮᱲᱮ ᱠᱟᱛᱷᱟᱭ ᱢᱮᱱᱮᱜᱼᱟ, ᱟᱹᱰᱤ ᱥᱚᱛᱚ ᱮᱲᱮ ᱠᱟᱛᱷᱟᱭ ᱢᱮᱱᱮᱜᱼᱟ᱾ ᱟᱨ ᱡᱚᱠᱷᱚᱱ ᱱᱩᱭ ᱡᱟᱦᱟᱸᱭ ᱠᱚᱲᱟ ᱥᱟᱞᱟᱜ ᱡᱟᱦᱟᱸᱭ ᱧᱤᱨ ᱟᱠᱟᱱᱟᱭ ᱪᱮ, ᱦᱮᱸ, ᱦᱮᱸ᱾ ᱩᱱᱤ ᱫᱚ ᱟᱹᱰᱤ ᱵᱚᱫᱢᱟᱥ ᱠᱚᱲᱟ ᱠᱟᱱᱟᱭ, ᱟᱹᱰᱤ ᱵᱚᱫᱢᱟᱥ᱾ ᱟᱹᱞᱤᱧ ᱴᱷᱮᱱ ᱜᱮ ᱛᱟᱦᱮᱸ ᱠᱟᱱᱟ ᱩᱱᱤ ᱫᱚ᱾ ᱟᱪᱪᱷᱟ, ᱟᱪᱪᱷᱟ᱾ ᱟᱪᱪᱷᱟ, ᱱᱚᱣᱟ ᱵᱷᱤᱰᱤᱭᱳ ᱨᱮ ᱱᱟᱦᱟᱜ ᱵᱟᱹᱵᱤᱱ ᱧᱮᱞ ᱠᱮᱭᱟ, ᱱᱚᱣᱟ ᱡᱚᱵᱟᱵ ᱮ ᱮᱢ ᱠᱮᱭᱟ, ᱱᱚᱣᱟ ᱤᱭᱟᱹ, ᱡᱚᱠᱷᱚᱱ ᱟᱢ ᱴᱷᱮᱱ ᱱᱚᱣᱟ ᱠᱚᱲᱟᱭ ᱛᱟᱦᱮᱸ ᱠᱟᱱᱟ, ᱮᱱᱠᱷᱟᱱ ᱱᱚᱣᱟ ᱢᱳᱵᱟᱭᱤᱞ ᱱᱟᱢᱵᱟᱨ ᱱᱟ ᱮᱢᱚᱜ ᱢᱮ ᱟᱨ ᱟᱫᱷᱟᱨ ᱠᱟᱨᱰ ᱮᱢᱚᱜ ᱢᱮ, ᱚᱱᱠᱟᱭ ᱢᱮᱱ ᱠᱮᱭᱟ᱾ ᱠᱩᱲᱤ ᱱᱟᱦᱟᱜ ᱢᱮᱱ ᱠᱮᱭᱟ, ᱠᱟᱹᱴᱤᱡ ᱫᱷᱟᱨᱟ ᱚᱱᱟ ᱵᱷᱤᱰᱤᱭᱳ ᱤᱭᱟᱹ ᱟᱡ ᱦᱚᱸᱭ ᱵᱮᱱᱟᱣ ᱧᱚᱜ ᱠᱮᱭᱟ᱾ ᱟᱪᱪᱷᱟ, ᱟᱪᱪᱷᱟ᱾ ᱚᱱᱮ ᱚᱱᱟ ᱧᱮᱞ ᱵᱤᱱ ᱥᱮ, ᱴᱩᱣᱟᱹᱨ ᱱᱟᱪᱟᱨ ᱦᱚᱯᱚᱱ ᱨᱮᱱᱟᱜ ᱱᱤᱛᱚᱜ ᱞᱟᱥᱴ ᱵᱷᱤᱰᱤᱭᱳ ᱨᱮ ᱛᱟᱭ ᱱᱤᱛᱚᱜ ᱮ ᱞᱟᱹᱭ ᱤᱭᱟᱹ ᱢᱮᱱᱮᱜᱼᱟ, ᱡᱚᱠᱷᱚᱱ ᱟᱯᱮ ᱯᱮ ᱠᱩᱞᱤ ᱠᱮᱫᱟ, ᱮᱱᱠᱷᱟᱱ ᱡᱮᱛᱮ ᱪᱮᱱᱮᱞ ᱣᱟᱞᱟ ᱴᱷᱮᱱᱤᱧ ᱱᱚᱣᱟᱧ ᱢᱮᱛᱟ ᱯᱮ ᱠᱟᱱᱟ ᱡᱮ ᱠᱩᱞᱤᱭᱮ ᱯᱮ, ᱡᱚᱠᱷᱚᱱ ᱢᱮᱱᱮᱜᱼᱟ, ᱤᱭᱟᱹ, ᱡᱚᱠᱷᱚᱱ ᱟᱡ ᱴᱷᱮᱱ ᱢᱮᱱᱟᱭᱟ, ᱮᱱᱠᱷᱟᱱ ᱟᱭᱟᱜ ᱟᱫᱷᱟᱨ ᱠᱟᱨᱰ ᱠᱚᱭᱮ ᱯᱮ ᱟᱨ ᱤᱭᱟᱹ ᱢᱳᱵᱟᱭᱤᱞ ᱱᱟᱢᱵᱟᱨ ᱠᱚᱭᱮ ᱯᱮ, ᱚᱱᱠᱟᱭ ᱢᱮᱱ ᱠᱮᱜᱼᱟ᱾ ᱟᱫᱚ ᱢᱳᱵᱟᱭᱤᱞ ᱱᱟᱢᱵᱟᱨ ᱫᱚ ᱡᱟᱦᱟᱸ ᱟᱹᱞᱤᱧ ᱴᱷᱮᱱ ᱡᱟᱦᱟᱸᱭ ᱤᱭᱩᱡᱽ ᱮᱫᱟ, ᱚᱱᱟ ᱫᱚ ᱢᱮᱱᱟᱜ ᱜᱮᱭᱟ᱾ ᱟᱫᱚ ᱚᱱᱟ ᱱᱚᱢᱵᱚᱨ ᱫᱚ ᱮᱴᱟᱜ ᱦᱚᱲᱟᱜ ᱟᱫᱷᱟᱨ ᱛᱮ ᱚᱰᱚᱠ ᱞᱟᱜ ᱛᱟᱦᱮᱸᱫ᱾ ᱚ, ᱚ᱾ ᱮᱴᱟᱜ ᱦᱚᱲᱟᱜ ᱟᱫᱷᱟᱨ ᱠᱟᱨᱰ ᱟᱨ ᱡᱟᱦᱟᱸ ᱱᱟᱜ ᱟᱫᱷᱟᱨ ᱠᱟᱨᱰ ᱫᱚ ᱵᱟᱭ ᱡᱚᱢᱟ ᱞᱟᱜᱼᱟ᱾ ᱟᱫᱷᱟᱨ ᱠᱟᱨᱰ ᱫᱚ ᱵᱟᱭ ᱮᱢ ᱞᱟᱜ ᱛᱟᱦᱮᱸᱫ᱾ ᱦᱳᱭ, ᱦᱳᱭ᱾ ᱟᱨ ᱟᱹᱛᱩ ᱦᱚᱲ ᱩᱱᱟᱹᱜ ᱦᱚᱲ ᱠᱚ ᱱᱚᱣᱟ ᱪᱮᱫ ᱤᱧ ᱢᱮᱱᱟ, ᱵᱟᱰᱟᱭ ᱫᱚᱠᱚ ᱧᱮᱞ ᱟᱠᱟᱫᱟ ᱠᱚ, ᱟᱨ ᱱᱟᱹᱭᱦᱟᱹᱨ ᱠᱚᱨᱮ ᱦᱚᱸᱭ ᱪᱟᱞᱟᱣ ᱟᱠᱟᱱ ᱫᱚ, ᱜᱚᱴᱟᱭ ᱪᱟᱞᱟᱣ ᱟᱠᱟᱱᱟ᱾ ᱟᱪᱪᱷᱟ, ᱟᱪᱪᱷᱟ᱾ ᱡᱚᱢ ᱧᱩ ᱟᱠᱟᱫ, ᱩᱱᱟᱹᱜ ᱥᱮᱨᱢᱟᱭ ᱛᱟᱦᱮᱸ ᱠᱟᱱᱟ, ᱟᱨ ᱵᱟᱠᱷᱟᱡ ᱚᱱᱟ ᱤᱭᱟᱹ ᱟᱡᱟᱜ ᱱᱟᱹᱭᱦᱟᱹᱨ ᱠᱚᱨᱮ ᱠᱩᱞᱤ ᱯᱮ, ᱟᱡ ᱵᱟᱵᱟ ᱠᱩᱞᱤᱭᱮ ᱯᱮ, ᱟᱡᱷᱱᱟᱨ ᱫᱟᱹᱭ ᱠᱩᱞᱤᱭᱮ ᱯᱮ, ᱭᱟ ᱤᱧᱤᱡ ᱤᱨᱤᱞ ᱠᱩᱲᱤ ᱠᱩᱞᱤᱭᱮ ᱯᱮ᱾ ᱦᱳᱭ, ᱡᱮᱛᱮ ᱠᱩᱞᱤ ᱠᱚᱯᱮ ᱥᱮ, ᱟᱸᱡᱚᱢ ᱯᱷᱟᱭᱥᱟᱞᱟᱜ ᱜᱮᱭᱟ ᱱᱚᱣᱟ ᱫᱚ᱾ ᱟᱫᱚ ᱱᱩᱭ ᱡᱚᱵᱚᱨᱡᱚᱥᱛᱤ ᱱᱩᱭ ᱫᱚ ᱱᱟᱦᱟᱜ ᱟᱲᱟᱝᱜᱟ ᱞᱟᱜᱟᱭᱟ, ᱡᱚᱵᱚᱨᱡᱚᱥᱛᱤ᱾ ᱟᱨ ᱫᱚᱥᱟᱨ ᱠᱚ ᱱᱟᱦᱟᱜ ᱱᱩᱭ ᱱᱟᱦᱟᱜ ᱤᱭᱟᱹ ᱟᱭ ᱠᱟᱱᱟ, ᱜᱚᱲᱚᱣᱟᱭ ᱠᱟᱱᱟ᱾ ᱟᱞᱮ ᱫᱚᱞᱮ ᱱᱚᱣᱟ ᱞᱮ ᱴᱷᱤᱠᱟᱹᱧ ᱠᱮᱫ ᱜᱮᱭᱟ, ᱱᱚᱰᱮ ᱜᱨᱩᱯ ᱢᱮᱱᱟᱜ ᱠᱚᱣᱟ, ᱪᱮᱱᱮᱞ ᱟᱞᱟ ᱠᱚ, ᱢᱟᱨᱟᱱᱰᱤ ᱵᱟᱭᱟᱨ ᱟᱞᱟ, ᱢᱟᱨᱟᱱᱰᱤ ᱵᱟᱭᱟᱨ ᱟᱞᱟ᱾ ᱦᱮᱸ, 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 ᱦᱮᱸ᱾ ᱛᱮᱦᱮᱧ ᱦᱚᱞᱟ ᱵᱷᱤᱰᱤᱭᱳᱭ ᱟᱲᱟᱜ ᱟᱠᱟᱫ, ᱩᱱᱤ ᱦᱚᱸᱭ ᱧᱮᱞ ᱟᱠᱟᱫᱼᱟ᱾ ᱱᱚᱣᱟ ᱠᱚᱫᱚ ᱢᱮᱱᱮᱫᱼᱟ, ᱩᱱᱟᱹᱜ ᱨᱟᱜ ᱠᱟᱛᱮ ᱧᱮᱞᱮᱫᱼᱟ, ᱟᱹᱰᱤ ᱫᱤᱱ ᱠᱷᱚᱱᱟᱜ ᱨᱟᱜ ᱱᱮᱦᱚᱨᱚᱜ ᱠᱟᱱᱟᱭ, ᱢᱮᱱᱮᱫᱼᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱢᱮᱱᱮᱫᱼᱟ, ᱥᱟᱹᱨᱤ ᱠᱟᱛᱷᱟ ᱠᱟᱱ ᱜᱮᱭᱟ᱾ ᱛᱤᱥ ᱦᱚᱸ ᱢᱮᱱᱮᱫᱼᱟ, ᱡᱚᱠᱷᱚᱱ ᱟᱭᱟᱜ ᱤᱡᱽᱡᱚᱛ ᱫᱚ ᱫᱟᱜ ᱨᱮᱫᱚ ᱵᱟᱭ ᱞᱟᱜᱟᱣᱟ, ᱢᱮᱱᱮᱫᱼᱟᱭ, ᱱᱚᱝᱠᱟ ᱮᱲᱮ ᱠᱟᱛᱷᱟ ᱫᱚ ᱵᱟᱭ ᱞᱟᱹᱭᱟ᱾ ᱛᱤᱱᱟᱹᱜ ᱨᱟᱜ ᱠᱟᱛᱮ ᱢᱮᱱᱮᱫᱼᱟ, ᱩᱱᱟᱹᱜ ᱫᱤᱱ ᱠᱷᱚᱱᱟᱜ ᱵᱷᱤᱰᱤᱭᱳᱭ ᱟᱲᱟᱜᱮᱜᱼᱟᱭ, ᱢᱮᱱᱮᱫᱼᱟᱭ᱾ ᱦᱳᱭᱛᱚ, ᱦᱳᱭᱛᱚ᱾ ᱟᱫᱚ ᱱᱚᱣᱟ ᱢᱮᱱᱮᱫᱼᱟ, ᱱᱚᱣᱟ ᱫᱚ ᱱᱚᱝᱠᱟ ᱜᱮ ᱪᱟᱞᱟᱜᱼᱟ, ᱢᱮᱱᱮᱫᱼᱟ᱾ ᱠᱩᱲᱤ ᱦᱚᱸᱭ ᱢᱮᱱ ᱠᱮᱜᱼᱟ, ᱱᱚᱝᱠᱟ ᱜᱮ ᱪᱟᱞᱟᱜᱼᱟ, ᱢᱮᱱᱮᱫᱼᱟᱭ᱾ ᱱᱚᱝᱠᱟ ᱜᱮ ᱪᱟᱞᱟᱜᱼᱟ, ᱢᱮᱱᱮᱫᱼᱟᱭ᱾ ᱟᱫᱚ ᱱᱚᱣᱟ ᱢᱟ ᱟᱞᱮ ᱪᱟᱞᱟᱣ ᱠᱟᱛᱮ ᱦᱚᱸ ᱯᱮ ᱫᱷᱟᱣ ᱞᱮ ᱟᱹᱜᱩ ᱠᱮᱫᱮᱭᱟ᱾ ᱟᱪᱪᱷᱟ, ᱟᱪᱪᱷᱟ᱾ ᱢᱟᱱᱮ ᱟᱹᱵᱤᱱ ᱴᱷᱮᱱ ᱠᱷᱚᱱ ᱜᱮ ᱱᱟᱦᱟᱜ ᱩᱱᱤ ᱠᱚᱲᱟ ᱴᱷᱮᱱ ᱱᱟᱦᱟᱜ ᱧᱤᱨ ᱪᱟᱞᱟᱣ ᱮᱱᱟ ᱱᱟᱦᱟᱜ᱾ ᱦᱳᱭ, ᱦᱳᱭ, ᱧᱤᱨ ᱪᱟᱞᱟᱣ ᱮᱱᱟᱭ᱾ ᱪᱟᱞᱟᱣ ᱮᱱᱟ, ᱮᱱᱠᱷᱟᱱ ᱯᱚᱨᱮ ᱞᱮ ᱴᱷᱤᱠᱟᱹ ᱠᱮᱜᱼᱟ ᱡᱮ ᱱᱩᱭ ᱠᱚᱲᱟ ᱥᱟᱞᱟᱜ ᱮ ᱟᱸᱜᱤᱨ ᱟᱠᱟᱱᱟ᱾ ᱦᱚᱸ, ᱦᱚᱸ᱾ ᱮᱱᱠᱷᱟᱱ ᱢᱮᱱᱮᱫᱼᱟ ᱠᱚ ᱱᱚᱰᱮ ᱢᱮᱱᱟᱭᱟ, ᱮᱱᱠᱷᱟᱱ ᱫᱚᱞᱮ ᱟᱹᱜᱩ ᱠᱮᱫᱮᱭᱟ᱾ ᱦᱳᱭ, ᱦᱳᱭ, ᱦᱳᱭ᱾ ᱮᱱᱠᱷᱟᱱ ᱟᱹᱜᱩ ᱠᱮᱫᱮᱭᱟᱞᱮ ᱥᱮ, ᱮᱱᱠᱷᱟᱱ ᱫᱚ ᱟᱹᱜᱩ ᱠᱮᱫᱮᱭᱟᱞᱮ ᱛᱚ ᱠᱩᱲᱤᱴᱟᱜ ᱫᱚᱭ ᱯᱷᱳᱱ ᱠᱮᱜᱼᱟ ᱡᱮ ᱤᱫᱤ ᱪᱟᱞᱟᱜ ᱠᱟᱹᱱᱟᱹᱧ᱾ ᱮᱱᱠᱷᱟᱱ ᱩᱱᱤ ᱠᱚᱲᱟ ᱫᱚ ᱪᱮᱫ ᱞᱮᱠᱟ ᱯᱤᱪᱷᱟᱹ ᱠᱮᱫ ᱞᱮᱭᱟᱭ᱾ ᱟᱪᱪᱷᱟ᱾ ᱯᱤᱪᱷᱟᱹ ᱟᱹᱜᱩ ᱠᱮᱫ ᱞᱮᱭᱟ, ᱤᱧ ᱢᱚᱛᱞᱚᱵ ᱤᱧ ᱢᱮᱛᱟᱢ ᱠᱟᱱᱟ, ᱯᱤᱪᱷᱟᱹ ᱠᱮᱫ ᱞᱮᱭᱟᱭ᱾ ᱮᱱᱠᱷᱟᱱ ᱠᱩᱲᱤ ᱫᱚᱭ ᱢᱮᱱᱮᱜᱼᱟ, "ᱦᱟᱸᱰᱮ ᱫᱚ ᱵᱟᱹᱧ ᱛᱟᱦᱮᱱᱟ, ᱱᱚᱰᱮ ᱫᱚ ᱵᱟᱹᱧ ᱛᱟᱦᱮᱱᱟ", ᱚᱱᱠᱟᱭ ᱢᱮᱱ ᱠᱮᱜᱼᱟ᱾ ᱮᱱᱠᱷᱟᱱ ᱫᱚᱞᱮ ᱢᱮᱛᱟᱭ ᱠᱟᱱᱟ, "ᱮᱱᱠᱷᱟᱱ ᱟᱯᱮ ᱚᱲᱟᱜ ᱨᱮᱜᱮ ᱛᱟᱦᱮᱱ ᱢᱮ᱾" ᱮᱱᱠᱷᱟᱱ ᱚᱸᱰᱮ ᱞᱮ ᱤᱫᱤ ᱠᱮᱫᱮᱭᱟ, ᱟᱠᱚ ᱚᱲᱟᱜ ᱞᱮ ᱤᱫᱤ ᱠᱮᱫᱮᱭᱟ᱾ ᱮᱱᱠᱷᱟᱱ ᱠᱤᱪᱷᱩ ᱜᱷᱟᱹᱲᱤᱡ ᱦᱩᱭᱮᱱᱟ, ᱮᱱᱠᱷᱟᱱ ᱟᱡ ᱮ ᱥᱮᱴᱮᱨᱮᱱᱟ᱾ ᱥᱮᱴᱮᱨ ᱢᱟᱲᱟᱝ ᱨᱮ ᱦᱟᱱᱛᱮ ᱚᱱᱟ ᱚᱠᱟ ᱚᱱᱟ ᱡᱚᱡᱚ ᱵᱩᱴᱟᱹ ᱢᱮᱱᱟᱜᱼᱟ, ᱚᱱᱛᱮ ᱨᱮ ᱛᱤᱸᱜᱩ ᱟᱠᱟᱱᱟᱭ ᱧᱤᱫᱟᱹ᱾ ᱧᱤᱫᱟᱹ ᱛᱤᱸᱜᱩ ᱟᱠᱟᱱᱟ᱾ ᱮᱱᱠᱷᱟᱱ ᱠᱩᱲᱤ ᱫᱚᱭ ᱢᱮᱱᱮᱜᱼᱟ, "ᱦᱟᱯᱮ ᱥᱮ", ᱢᱮᱱᱮᱜᱼᱟ, "ᱚᱠᱟ ᱥᱮᱫ ᱨᱮ ᱢᱮᱱᱟᱭᱟ, ᱧᱮᱞ ᱟᱹᱜᱩᱭᱮᱭᱟᱹᱧ᱾" ᱠᱩᱲᱤ ᱥᱟᱞᱟᱜ ᱞᱤᱧ ᱜᱟᱞᱢᱟᱨᱟᱣ ᱠᱮᱜᱼᱟ᱾ ᱦᱮᱸ, ᱦᱮᱸ᱾ ᱮᱱᱠᱷᱟᱱ ᱢᱮᱱᱮᱜᱼᱟ, "ᱦᱟᱯᱮ ᱚᱸᱰᱮ ᱛᱤᱸᱜᱩ ᱟᱠᱟᱱᱟᱭ", ᱢᱮᱱᱮᱜᱼᱟ, "ᱦᱤᱡᱩᱜ ᱟᱢ ᱥᱮ ᱵᱟᱢ ᱦᱤᱡᱩᱜᱼᱟ?" ᱢᱮᱱᱮᱜᱼᱟ, "ᱱᱚᱰᱮ ᱜᱤᱧ ᱛᱟᱦᱮᱱᱟ", ᱢᱮᱱᱮᱜᱼᱟᱭ, "ᱜᱚᱴᱟ ᱧᱤᱫᱟᱹ ᱡᱩᱫᱤ ᱵᱟᱢ ᱚᱰᱚᱠ ᱟᱠᱟᱱ ᱠᱷᱟᱱ", ᱢᱮᱱᱮᱜᱼᱟᱭ᱾ ᱚ ᱦᱚᱸ᱾ ᱚᱱᱠᱟᱭ ᱢᱮᱱ ᱠᱮᱜᱼᱟ᱾ ᱩᱱᱤ ᱫᱚ ᱟᱹᱰᱤ ᱠᱨᱤᱢᱤᱱᱟᱞ ᱠᱟᱱᱟᱭ ᱢᱮᱛᱟᱵᱤᱱ ᱠᱟᱱᱟᱞᱤᱧ᱾ ᱩᱱᱤ ᱫᱚ ᱟᱹᱞᱤᱧ ᱮ ᱜᱚᱡ ᱠᱟᱛᱮ ᱪᱟᱞᱟᱣ ᱟᱠᱟᱱᱟᱭ, ᱜᱚᱡ ᱠᱟᱛᱮ ᱤᱭᱟᱹ ᱠᱟᱛᱮ᱾ ᱟᱹᱞᱤᱧ ᱟᱪᱪᱷᱟ, ᱩᱱᱤ ᱠᱚᱲᱟ ᱱᱚᱣᱟ ᱴᱟᱜ ᱱᱟᱜ? ᱡᱟᱢᱵᱷᱮᱞ, ᱦᱮᱸ? ᱠᱚᱲᱟᱴᱟᱜ ᱱᱟᱜ? ᱦᱳᱭ, ᱟᱹᱞᱤᱧ ᱚᱲᱟᱜ ᱨᱮᱜᱮ ᱛᱟᱦᱮᱸ ᱠᱟᱱᱟ᱾ ᱚᱱᱟ ᱯᱩᱭᱥᱟᱹ ᱞᱚᱵ ᱛᱮ ᱱᱚᱣᱟ ᱫᱚᱠᱚ ᱤᱭᱟᱹ ᱪᱟᱞᱟᱜ ᱠᱟᱱᱟ, ᱠᱟᱹᱢᱤᱭᱟᱹᱜ ᱠᱟᱱᱟ, ᱚᱱᱟ ᱫᱚ ᱠᱟᱱᱰᱚ ᱦᱩᱭᱩᱜ ᱠᱟᱱᱟ᱾ ᱟᱹᱞᱤᱧ ᱞᱟᱹᱭ, ᱯᱩᱭᱥᱟᱹ ᱞᱚᱵ ᱛᱮ ᱱᱚᱣᱟ ᱫᱚ᱾ ᱱᱚᱣᱟ ᱫᱚ ᱚᱱᱮ ᱫᱚ ᱱᱩᱭ ᱫᱚ ᱵᱟᱱᱟ ᱦᱚᱲ ᱠᱩᱲᱤ ᱫᱚ ᱢᱟᱲᱟᱝ ᱨᱮᱠᱤᱱ ᱡᱷᱟᱹᱞᱤ ᱡᱮᱯᱮᱞᱤᱭᱟᱹ ᱠᱟᱱᱟ ᱢᱟᱲᱟᱝ ᱨᱮ᱾ ᱠᱩᱲᱤ ᱫᱚ᱾ ᱮᱱᱠᱷᱟᱱ ᱵᱟᱯᱞᱟ ᱫᱚ ᱡᱟᱦᱟᱸ ᱞᱮᱠᱟ ᱫᱚ ᱟᱹᱵᱤᱱ ᱠᱩᱥᱤ ᱠᱟᱛᱮ ᱪᱮ ᱟᱠᱚ ᱚᱲᱟᱜ ᱦᱚᱲ ᱠᱩᱥᱤ ᱵᱟᱲᱟ ᱠᱟᱛᱮ ᱱᱟᱜ ᱠᱚ ᱮᱢ ᱟᱠᱟᱫ ᱵᱟᱝ ᱜᱮ, ᱠᱩᱥᱤ ᱠᱟᱛᱮ ᱜᱮ᱾ ᱱᱚᱣᱟ ᱫᱚ ᱱᱤᱛᱚᱜ ᱠᱟᱱᱰᱚ ᱦᱩᱭ ᱟᱠᱟᱱ ᱫᱚ ᱱᱚᱜᱼᱚᱭ 22 ᱨᱮ ᱦᱩᱭ ᱟᱠᱟᱱᱟ᱾ ᱟᱨ ᱤᱭᱟᱹ 5 ᱨᱮ, 2000, ᱱᱚᱣᱟ 5 ᱨᱮ ᱛᱟᱹᱞᱤᱧ ᱵᱟᱯᱞᱟ ᱦᱩᱭ ᱟᱠᱟᱱᱟ᱾ ᱟᱪᱪᱷᱟ, ᱟᱪᱪᱷᱟ, ᱟᱪᱪᱷᱟ᱾ ᱦᱮᱸ, ᱮᱱᱠᱷᱟᱱ ᱩᱱᱟᱹᱜ ᱥᱮᱨᱢᱟ ᱞᱤᱧ ᱛᱟᱦᱮᱸ ᱠᱟᱱᱟ, ᱮᱱᱠᱷᱟᱱ ᱩᱱᱟᱹᱜ ᱥᱮᱨᱢᱟ ᱞᱤᱧ ᱛᱟᱦᱮᱸ ᱠᱟᱱᱟ, ᱴᱷᱤᱠ ᱜᱮᱭᱟ, ᱡᱮᱛᱮᱭᱟᱜ ᱴᱷᱤᱠ ᱜᱮᱭᱟ, ᱱᱮᱭᱟᱣ ᱠᱚᱜᱮ ᱵᱟᱹᱞᱤᱧ ᱱᱮᱭᱟᱣᱟ᱾ ᱟᱹᱞᱤᱧ ᱫᱚ ᱢᱮᱱᱮᱜᱼᱟ ᱪᱮᱫ ᱫᱟᱞᱤᱧᱟ, ᱟᱹᱰᱤ ᱵᱷᱟᱭᱱᱟᱠ ᱮ ᱫᱟᱞᱤᱧᱟ, ᱱᱚᱣᱟ ᱮᱲᱮ ᱠᱟᱛᱷᱟᱭ ᱞᱟᱹᱭᱮᱜᱼᱟ, ᱟᱹᱰᱤ ᱥᱚᱛᱚ ᱮᱲᱮ ᱠᱟᱛᱷᱟᱭ ᱞᱟᱹᱭᱮᱜᱼᱟ, ᱮᱠᱫᱚᱢ ᱯᱩᱨᱟᱹ᱾ ᱦᱳᱭ ᱛᱚ᱾ ᱱᱚᱣᱟ ᱫᱚ᱾ ᱟᱫᱚ ᱱᱚᱜᱼᱚᱭ ᱡᱮ ᱟᱨᱦᱚᱸᱭ ᱢᱮᱱᱮᱜᱼᱟ, ᱦᱟᱺᱰᱤ ᱯᱟᱹᱣᱨᱟᱹ ᱠᱚᱵᱤᱱ ᱧᱩᱭᱟ, ᱮᱱᱠᱷᱟᱱ ᱟᱹᱵᱤᱱ ᱫᱚ ᱧᱩ ᱵᱟᱲᱟᱭᱟ ᱵᱤᱱ ᱪᱮ ᱵᱟᱝ? ᱴᱳᱴᱟᱞᱤ ᱵᱟᱵᱤᱱ ᱧᱩᱭᱟ ᱪᱮ? ᱵᱟᱝ, ᱱᱩᱭ ᱮᱲᱮ ᱠᱟᱛᱷᱟ ᱞᱤᱧ ᱢᱮᱛᱟᱵᱤᱱ ᱠᱟᱱᱟ, ᱟᱹᱰᱤ ᱮᱲᱮ ᱠᱟᱛᱷᱟᱭ ᱞᱟᱹᱭᱮᱜᱼᱟ᱾ ᱟᱹᱞᱤᱧ ᱫᱚᱧ ᱢᱮᱛᱟᱵᱤᱱ ᱠᱟᱱᱟ, ᱚᱱᱟ ᱜᱟᱹᱰᱤ ᱞᱤᱧ ᱪᱟᱞᱟᱣᱟ, ᱜᱟᱹᱰᱤ ᱴᱮᱢᱯᱩ ᱜᱟᱹᱰᱤ ᱟᱹᱞᱤᱧᱟᱜ ᱜᱮ ᱢᱮᱱᱟᱜᱼᱟ᱾ ᱟᱹᱞᱤᱧ ᱫᱚ ᱟᱨ ᱥᱩᱠᱨᱤ ᱯᱷᱟᱨᱟᱢ ᱠᱚ ᱛᱟᱹᱞᱤᱧ ᱛᱟᱦᱮᱸ ᱠᱟᱱᱟ, ᱟᱹᱞᱤᱧ ᱫᱚ ᱥᱚᱢᱚᱭ ᱜᱮ ᱵᱟᱹᱞᱤᱧ ᱧᱟᱢᱟ, ᱥᱚᱢᱚᱭ ᱜᱮ ᱵᱟᱝᱟ᱾ ᱟᱨ ᱢᱟᱲᱟᱝ ᱢᱟᱲᱟᱝ ᱫᱚ ᱚᱱᱮ ᱠᱟᱹᱴᱤᱡ ᱞᱤᱧ ᱩᱭᱩᱝ ᱠᱚ ᱧᱚᱜ ᱠᱚᱣᱟ, ᱪᱟᱞᱟᱣ ᱧᱚᱜ ᱠᱚᱣᱟ ᱞᱤᱧ 1 ᱜᱷᱚᱱᱴᱟ, ᱤᱱᱟᱹ ᱠᱚᱫᱚ ᱛᱟᱹᱞᱤᱧ ᱞᱤᱧ ᱨᱮᱵᱮᱱ ᱠᱟᱱ ᱜᱮᱭᱟ᱾ ᱚᱱᱟ ᱫᱚ ᱟᱹᱞᱤᱧ ᱚᱱᱠᱟ ᱛᱚ ᱢᱟᱱᱮ ᱜᱟᱛᱮ ᱚᱲᱟᱜ ᱨᱮ ᱤᱱᱠᱟᱹ ᱦᱩᱭ ᱵᱟᱲᱟ ᱜᱚᱫᱚᱜ ᱜᱮᱭᱟ᱾ ᱚᱱᱟ ᱫᱚ ᱵᱟᱵᱚ ᱢᱮᱱᱮᱜᱼᱟ᱾ ᱦᱳᱭ, ᱚᱱᱟᱴᱟᱜ ᱱᱟᱦᱟᱜ ᱢᱮᱱᱮᱜᱼᱟ᱾ ᱱᱚᱣᱟ ᱫᱚ ᱟᱹᱰᱤ ᱡᱮᱛᱮ ᱵᱟᱦᱱᱟ ᱢᱮᱱᱮᱜᱼᱟ, ᱡᱮᱛᱮ ᱵᱟᱦᱱᱟ ᱟᱹᱞᱤᱧ ᱞᱤᱧ ᱞᱟᱹᱭ ᱟᱵᱮᱱ ᱠᱟᱱᱟ, ᱡᱮᱛᱮ ᱵᱟᱦᱱᱟ᱾ ᱟᱨ ᱟᱹᱛᱩ ᱦᱚᱲᱮ ᱪᱮᱞᱮᱧᱡᱽ ᱟᱠᱚ ᱠᱟᱱᱟ, ᱵᱷᱤᱰᱤᱭᱳ ᱵᱟᱵᱤᱱ ᱧᱮᱞᱮᱜᱼᱟ? ᱦᱳᱭ, ᱟᱹᱞᱤᱧ ᱧᱮᱞᱮᱜᱼᱟ ᱞᱤᱧ, ᱧᱮᱞᱮᱜᱼᱟ ᱞᱤᱧ᱾ ᱟᱪᱪᱷᱟ, ᱫᱚᱥᱟᱨ ᱠᱟᱛᱷᱟ ᱟᱹᱞᱤᱧ ᱞᱤᱧ ᱞᱟᱹᱭ ᱟᱵᱮᱱ ᱠᱟᱱᱟ ᱱᱟᱦᱟᱜ᱾ ᱡᱟᱦᱟᱸᱭ ᱠᱚ ᱱᱟᱦᱟᱜ ᱤᱭᱟᱹ ᱟᱹᱫᱤᱵᱟᱹᱥᱤ ᱥᱴᱮᱴᱟᱥ ᱱᱟᱦᱟᱜ ᱠᱚᱢᱮᱱᱴ ᱟᱫᱮᱭᱟ, ᱩᱱᱤ ᱟᱸᱰ ᱥᱟᱸᱰᱮ ᱢᱮᱛᱟ ᱫᱮᱭᱟ᱾ ᱟᱪᱪᱷᱟ, ᱨᱟᱥᱢᱤ ᱦᱟᱸᱥᱫᱟ ᱤᱭᱟᱹ ᱠᱚᱢᱮᱱᱴ ᱟᱫᱮᱭᱟ, ᱩᱱᱤ ᱟᱸᱰ ᱥᱟᱸᱰᱮ ᱜᱮ ᱨᱩᱦᱤᱫ ᱠᱮᱫᱮᱭᱟ᱾ ᱟᱪᱪᱷᱟ, ᱢᱟ ᱟᱞᱮ ᱠᱷᱟᱱᱫᱟᱱ ᱮ ᱤᱭᱟᱹ ᱠᱮᱫ ᱞᱮᱭᱟ, ᱱᱚᱣᱟ ᱵᱚᱫᱱᱟᱢ ᱠᱮᱫ ᱞᱮᱭᱟ᱾ ᱯᱩᱨᱟᱹ ᱮᱠᱫᱚᱢ ᱯᱩᱨᱟᱹ ᱟᱸᱰ ᱥᱟᱸᱰᱮ ᱨᱚᱲ ᱠᱮᱜᱼᱟ᱾ ᱟᱪᱪᱷᱟ, ᱟᱡ ᱵᱟᱵᱟ ᱢᱤᱫᱴᱤᱡ ᱵᱷᱤᱰᱤᱭᱳ ᱨᱮᱫᱚ ᱯᱩᱨᱟᱹᱭ ᱡᱟᱹᱞᱤᱞ ᱠᱮᱫᱮᱭᱟ᱾ ᱟᱪᱪᱷᱟ, ᱟᱡ ᱨᱮᱱ ᱩᱱᱠᱩ ᱵᱚᱭᱦᱟ ᱠᱚ, ᱩᱱᱠᱩ ᱠᱚᱦᱚᱸ ᱡᱮᱛᱮ ᱡᱟᱹᱞᱤᱞ ᱠᱮᱫ ᱠᱚᱣᱟᱭ᱾ ᱦᱳᱭ ᱛᱚ, ᱦᱳᱭ ᱛᱚ᱾ ᱡᱮᱛᱮ ᱡᱟᱹᱞᱤᱞ ᱠᱮᱫ ᱠᱚᱣᱟᱭ᱾ ᱟᱫᱚᱞᱤᱧ ᱢᱮᱱᱮᱜᱼᱟ, ᱩᱱᱤ ᱥᱟᱞᱟᱜ ᱢᱟ ᱱᱤᱛᱚᱜ ᱢᱟ ᱵᱟᱹᱭᱨᱤ ᱵᱤᱵᱟᱹᱫ ᱢᱮᱱᱟᱜ ᱟᱠᱟᱫ ᱵᱮᱱ ᱜᱮᱭᱟ᱾ ᱟᱫᱚ ᱱᱟᱹᱭᱦᱟᱹᱨ ᱯᱟᱦᱴᱟ ᱥᱮᱫ ᱠᱷᱚᱱ ᱥᱟᱹᱜᱟᱹᱭ ᱠᱚ ᱚᱠᱟ ᱞᱮᱠᱟ ᱱᱤᱛᱚᱜ, ᱱᱟᱯᱟᱭ ᱜᱮ ᱪᱮ ᱩᱱᱠᱩ ᱥᱟᱞᱟᱜ? ᱵᱟᱝ ᱜᱮ, ᱱᱟᱯᱟᱭ ᱜᱮᱭᱟ᱾ ᱟᱡ ᱵᱟᱵᱟ ᱫᱚ ᱴᱷᱤᱠ ᱜᱮ ᱫᱚ, ᱟᱡ ᱡᱮᱛᱮ ᱵᱟᱵᱟ ᱴᱷᱤᱠ ᱜᱮ ᱫᱚ, ᱡᱮᱛᱮ ᱴᱷᱤᱠ ᱜᱮᱭᱟ᱾ ᱦᱤᱡᱩᱜ ᱠᱟᱱᱟ, ᱥᱮᱱᱚᱜ ᱠᱟᱱᱟᱞᱮ, ᱜᱟᱞᱢᱟᱨᱟᱣ ᱠᱟᱱ ᱜᱮᱭᱟᱞᱮ ᱠᱤᱪᱷᱩ ᱠᱤᱪᱷᱩ ᱫᱚ᱾ ᱟᱪᱪᱷᱟ, ᱟᱪᱪᱷᱟ᱾ ᱴᱷᱤᱠ ᱜᱮ, ᱛᱚ ᱟᱫᱚ ᱵᱟᱱᱟᱨ ᱜᱮ ᱛᱚ ᱟᱫᱚ ᱢᱮᱱ ᱡᱟᱦᱟᱸ ᱱᱤᱛᱚᱜ ᱞᱟᱝ ᱵᱟᱹᱲᱤᱡ ᱞᱮ ᱛᱚᱯᱟᱜᱟ ᱠᱟᱛᱷᱟ ᱠᱚ, ᱟᱫᱚ ᱞᱮ ᱛᱚᱯᱟᱜᱟᱞᱮ ᱱᱚᱣᱟ ᱠᱟᱛᱷᱟ ᱠᱚ ᱱᱟ, ᱱᱤᱭᱟᱹ ᱡᱷᱟᱢᱮᱞᱟ ᱡᱷᱩᱴ ᱢᱩᱴ ᱱᱟ᱾ ᱟᱨ ᱟᱹᱰᱤ ᱵᱷᱟᱨ ᱞᱤᱧ ᱢᱮᱱ ᱟᱠᱟᱫᱮ ᱫᱚ, ᱟᱹᱰᱤ ᱵᱷᱟᱨ ᱞᱤᱧ ᱢᱮᱱ ᱟᱠᱟᱫᱮ, ᱡᱟᱦᱟᱸ ᱛᱮ ᱨᱮ ᱱᱚᱣᱟ ᱠᱚᱲᱟ ᱥᱟᱞᱟᱜ ᱚᱸᱰᱮ ᱞᱮ ᱟᱹᱜᱩ ᱠᱮᱫᱟ ᱡᱮ ᱯᱮ ᱫᱷᱟᱣ, ᱟᱨᱦᱚᱸ ᱡᱟᱦᱟᱸ ᱨᱮ ᱵᱷᱟᱲᱟ ᱠᱚᱲᱟ ᱠᱤᱱ ᱛᱟᱦᱮᱸ ᱠᱟᱱᱟ ᱛᱟᱦᱮᱸᱫ, ᱡᱟᱦᱟᱸ ᱟᱞᱮ ᱥᱩᱨ ᱨᱮᱜᱮ ᱠᱤᱱ ᱛᱟᱦᱮᱸ ᱠᱟᱱᱟ, ᱚᱱᱟ ᱤᱭᱟᱹ ᱥᱮᱫ ᱨᱮ, ᱥᱟᱞᱜᱟᱡᱩᱲᱤ ᱥᱮᱫ ᱨᱮᱠᱤᱱ ᱛᱟᱦᱮᱸ ᱦᱳᱭ, ᱦᱳᱭ᱾ ᱥᱟᱨᱡᱚᱢ ᱫᱟ᱾ ᱟᱪᱪᱷᱟ᱾ ᱥᱟᱨᱡᱚᱢ ᱫᱟ ᱱᱚᱣᱟ ᱟᱹᱵᱤᱱ ᱦᱚᱸᱵᱤᱱ ᱴᱷᱤᱠᱟᱹ ᱧᱚᱜ ᱜᱮᱭᱟ, ᱚᱱᱟ ᱯᱩᱨᱥᱩᱰᱤ ᱵᱟᱡᱟᱨ ᱵᱤᱱ ᱟᱸᱡᱚᱢ ᱟᱠᱟᱫ ᱜᱮᱭᱟ ᱥᱮ? ᱦᱚᱸ, ᱦᱚᱸ, ᱦᱚᱸ᱾ ᱟᱸᱡᱚᱢ ᱟᱠᱟᱫ ᱜᱮᱭᱟ ᱵᱤᱱ, ᱚᱱᱟ ᱴᱟᱴᱟ ᱥᱩᱨ ᱨᱮᱜᱮ, ᱚᱱᱟ ᱨᱮᱞᱣᱮ ᱴᱟᱴᱟ ᱥᱩᱨ ᱨᱮᱜᱮ ᱱᱚᱰᱮ ᱱᱟᱦᱟᱜ ᱤᱭᱟᱹ ᱯᱩᱨᱥᱩᱰᱤ ᱵᱟᱡᱟᱨ ᱢᱮᱱᱟᱜᱼᱟ᱾ ᱚᱱᱟ ᱤᱭᱟᱹ ᱨᱮᱜᱮ ᱱᱟᱦᱟᱜ ᱥᱟᱨᱡᱚᱢ ᱫᱟ ᱢᱮᱱᱟᱜᱼᱟ, ᱥᱟᱞᱜᱟᱡᱩᱲᱤ ᱢᱮᱱᱟᱜᱼᱟ, ᱚᱱᱟ ᱥᱩᱨ ᱴᱷᱮᱱ ᱜᱮ᱾ ᱟᱫᱚ ᱚᱸᱰᱮ ᱠᱤᱱ ᱛᱟᱦᱮᱸ ᱠᱟᱱᱟ, ᱚᱸᱰᱮ ᱦᱚᱸ ᱜᱤᱫᱽᱨᱟᱹ ᱠᱤᱱ ᱤᱫᱤ ᱞᱮᱫᱮᱭᱟ ᱠᱤᱱ, ᱵᱟᱨᱥᱤᱧ ᱠᱤᱱ ᱫᱚᱦᱚ ᱞᱮᱫᱮᱭᱟ᱾ ᱟᱪᱪᱷᱟ, ᱤᱭᱟᱹ ᱠᱚᱭᱞᱟ ᱰᱩᱝᱨᱤ ᱢᱮᱱᱮᱫ ᱫᱚ, ᱠᱚᱭᱞᱟ ᱰᱩᱝᱨᱤ ᱱᱤᱛᱚᱜ ᱵᱷᱤᱰᱤᱭᱳ ᱨᱮ ᱧᱮᱞᱮᱫ ᱜᱮᱭᱟ ᱵᱤᱱ, ᱠᱚᱭᱞᱟ ᱰᱩᱝᱨᱤ ᱨᱮᱠᱤᱱ ᱛᱟᱦᱮᱸ ᱠᱟᱱᱟ ᱠᱤᱱ᱾ ᱚᱸᱰᱮ ᱦᱚᱸ ᱠᱩᱲᱤ ᱦᱚᱦᱚᱣᱟᱫᱤᱧᱟᱭ ᱛᱟᱦᱮᱸᱫ, ᱚᱸᱰᱮ ᱦᱚᱸ ᱜᱤᱫᱽᱨᱟᱹ ᱥᱟᱞᱟᱜ ᱞᱤᱧ ᱪᱟᱞᱟᱣ ᱞᱮᱱᱟ᱾ ᱤᱧ ᱢᱮᱱᱮᱫ ᱤᱧ ᱜᱚᱡᱤᱧᱟᱭ ᱪᱤᱠᱟᱹᱭᱤᱧᱟᱭ, ᱮᱱᱟᱱ ᱜᱮ ᱜᱤᱫᱽᱨᱟᱹ ᱫᱚᱧ ᱤᱫᱤ ᱛᱚᱨᱟᱭᱮ ᱜᱮᱭᱟ, ᱡᱟᱦᱟᱸ ᱥᱮᱫ ᱜᱮ ᱤᱧ ᱫᱚᱧ ᱤᱭᱟᱹ ᱥᱮ ᱜᱤᱫᱽᱨᱟᱹ ᱫᱚᱧ ᱤᱫᱤ ᱛᱚᱨᱟᱭ ᱜᱮᱭᱟ᱾ ᱟᱫᱚ ᱚᱸᱰᱮ ᱦᱚᱸᱧ ᱱᱚᱣᱟᱧ ᱤᱫᱤ ᱛᱚᱨᱟ ᱞᱮᱫᱮ ᱜᱮᱭᱟ᱾ ᱱᱚᱣᱟ ᱫᱚ ᱦᱮᱸ? ᱜᱤᱫᱽᱨᱟᱹ ᱫᱚ ᱟᱹᱵᱤᱱ ᱴᱷᱮᱱ ᱜᱮ ᱢᱮᱱᱟᱭᱟ? ᱟᱹᱞᱤᱧ ᱴᱷᱮᱱ ᱜᱮ ᱢᱮᱱᱟᱜ ᱠᱤᱱᱟ᱾ ᱟᱫᱚ ᱱᱚᱣᱟ ᱟᱹᱰᱤ ᱦᱚᱲ ᱴᱷᱮᱱᱮ ᱢᱮᱱᱮᱫᱼᱟ, ᱜᱤᱫᱽᱨᱟᱹ ᱫᱚ ᱢᱮᱱᱮᱫᱼᱟ, ᱤᱧ ᱴᱷᱮᱱ ᱜᱮ ᱱᱟᱜ ᱠᱤᱱ ᱛᱟᱦᱮᱱᱟ ᱢᱮᱱᱮᱫᱼᱟ᱾ ᱚᱱᱟ ᱦᱚᱸᱭ ᱢᱮᱱᱮᱫᱼᱟ, ᱦᱚᱲ ᱠᱚᱭ ᱞᱟᱹᱭ ᱟᱠᱚ ᱠᱟᱱᱟ, ᱢᱤᱫ ᱰᱚᱸᱰᱮᱠ ᱜᱮ ᱱᱟᱜ ᱤᱧ ᱴᱷᱮᱱ ᱜᱮ ᱱᱟᱜ ᱠᱤᱱ ᱛᱟᱦᱮᱱᱟ᱾ ᱚᱱᱟ ᱦᱚᱸ ᱦᱚᱲᱮ ᱞᱟᱹᱭ ᱟᱠᱚ ᱠᱟᱱᱟ᱾ ᱟᱫᱚ ᱚᱱᱠᱟ ᱟᱡᱟᱜ ᱨᱚᱲ ᱨᱮᱢᱟ ᱟᱹᱰᱤ ᱜᱟᱱ ᱠᱟᱛᱷᱟᱭ ᱞᱟᱹᱭ ᱟᱠᱟᱫᱼᱟ, ᱡᱟᱦᱟᱸ ᱤᱱᱴᱟᱨᱵᱷᱤᱭᱩ ᱠᱚ ᱦᱟᱛᱟᱣ ᱟᱠᱟᱫ, ᱚᱱᱟ ᱢᱟ ᱟᱹᱰᱤ ᱞᱮᱠᱟᱱ ᱠᱟᱛᱷᱟᱭ ᱞᱟᱹᱭ ᱟᱠᱟᱫᱼᱟ ᱡᱮ, ᱚᱠᱟ ᱤᱧ ᱵᱚᱠᱚᱧ ᱠᱩᱲᱤ ᱪᱟᱦᱮ ᱤᱨᱤᱞ ᱢᱮ ᱠᱩᱲᱤ ᱱᱟᱦᱟᱜ ᱩᱱᱤ ᱪᱮᱛᱟᱱ ᱨᱮ ᱱᱟᱦᱟᱪᱟᱨ, ᱟᱹᱰᱤ ᱞᱮᱠᱟᱱ ᱚᱱᱠᱟᱱ ᱦᱳᱭ, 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 ᱟᱪᱪᱷᱟ, ᱛᱷᱤᱨᱚᱜ ᱵᱤᱱ, ᱛᱷᱤᱨᱚᱜ ᱵᱤᱱ, ᱚᱱᱟ ᱤᱧ ᱡᱚᱵᱟᱵ ᱞᱤᱧ ᱮᱢᱟ ᱵᱤᱱ ᱠᱟᱱᱟ᱾ ᱦᱳᱭ, ᱤᱨᱤᱞ ᱠᱩᱲᱤ ᱢᱮᱱ ᱠᱮᱜᱼᱟ, ᱱᱚᱣᱟ, ᱚᱱᱟ ᱴᱤᱵᱷᱤ ᱫᱤᱥᱚᱢ ᱨᱮ ᱢᱮᱱᱮᱜᱼᱟ, ᱛᱤᱱᱟᱹᱜ ᱵᱟᱡᱟ ᱞᱮᱠᱟᱭ ᱵᱟᱞᱟᱫ ᱠᱟᱱᱟ? ᱢᱮᱱᱮᱜᱼᱟ, ᱧᱤᱫᱟᱹ, ᱢᱮᱱᱮᱜᱼᱟ, ᱟᱹᱰᱤ ᱪᱮᱨᱦᱟ ᱱᱮᱜ ᱠᱟᱛᱷᱟᱭ ᱢᱮᱱᱮᱜᱼᱟ᱾ ᱢᱮᱱᱮᱜᱼᱟ, ᱥᱟᱵ ᱟᱠᱟᱫᱮᱭᱟᱹᱧ ᱢᱮᱱᱮᱜᱼᱟ, ᱟᱨ ᱡᱚᱵᱚᱨ ᱡᱚᱥᱛᱤ ᱢᱮᱱᱮᱜᱼᱟ᱾ ᱢᱟᱛᱚ ᱟᱹᱰᱤ ᱵᱟᱝ ᱴᱷᱤᱠᱤᱧ ᱵᱩᱡᱷᱟᱹᱣᱮᱫ ᱜᱮᱭᱟ, ᱪᱤᱠᱟᱹᱭᱮᱭᱟᱢ ᱢᱮᱱᱮᱜᱼᱟ, ᱢᱟᱥᱮ? ᱦᱳᱭ, ᱦᱳᱭ, ᱚᱱᱟ ᱠᱚᱞᱤᱧ ᱟᱸᱡᱚᱢ ᱵᱟᱲᱟ ᱧᱚᱜ ᱚᱱᱠᱟ, ᱧᱮᱞ ᱵᱤᱱ ᱥᱮ ᱵᱷᱤᱰᱤᱭᱳ ᱨᱮ ᱱᱟᱦᱟᱜ ᱚᱱᱟ ᱛᱤᱱᱟᱹᱜ, ᱟᱨᱮ ᱡᱚᱵᱚᱨ ᱡᱚᱥᱛᱤ ᱫᱚ ᱤᱨᱤᱞ ᱠᱩᱲᱤ ᱫᱚ ᱢᱟᱥᱮ ᱢᱮᱱ ᱵᱤᱱ, ᱢᱤᱫ ᱦᱚᱲ ᱢᱟᱥᱮ ᱱᱟᱜ ᱢᱮᱱ ᱵᱤᱱ᱾ ᱵᱟᱝᱟ, ᱵᱟᱝᱟ᱾ ᱠᱩᱲᱤ ᱦᱚᱲ ᱡᱚᱵᱚᱨ ᱡᱚᱥᱛᱤ ᱢᱤᱫ ᱦᱚᱲ ᱫᱚ, ᱢᱤᱫ ᱦᱚᱲ ᱛᱮᱫᱚ ᱦᱳᱭ ᱛᱚ, ᱦᱳᱭ, ᱦᱳᱭ, ᱚᱱᱟ ᱢᱟ ᱮᱠᱫᱚᱢ ᱵᱟᱢ ᱤᱭᱟᱹ ᱫᱟᱲᱮᱭᱟᱭᱟ᱾ ᱟᱪᱪᱷᱟ, ᱟᱹᱞᱤᱧ ᱴᱷᱮᱱ ᱦᱚᱸ ᱚᱱᱟ ᱯᱮ ᱦᱚᱲᱟᱜ ᱤᱞᱡᱟᱢ ᱮ ᱞᱟᱜᱟᱣ ᱠᱮᱜᱼᱟ᱾ ᱡᱮ ᱯᱮ ᱦᱚᱲᱮ ᱵᱟᱞᱟᱛᱠᱟᱨ ᱟᱠᱟᱫ ᱠᱚᱣᱟ᱾ ᱦᱳᱭ, ᱦᱳᱭ᱾ ᱯᱮ ᱦᱚᱲᱮ ᱵᱟᱞᱟᱛᱠᱟᱨ ᱟᱠᱟᱫ ᱠᱚᱣᱟ᱾ ᱟᱪᱪᱷᱟ, ᱟᱨ ᱮᱠᱴᱩ ᱚᱱᱟ ᱤᱞᱡᱟᱢᱮ ᱞᱟᱜᱟᱣ ᱠᱮᱫ ᱜᱮᱭᱟ, ᱢᱟᱱᱮ ᱤᱧ ᱦᱚᱸ ᱯᱮ ᱦᱚᱲ ᱜᱮᱠᱚ ᱵᱚᱞᱟᱛᱠᱟᱨ ᱟᱠᱟᱫᱤᱧᱟ᱾ ᱟᱨ ᱚᱸᱰᱮ ᱦᱚᱸ ᱱᱟᱦᱟᱜ ᱢᱮᱱ ᱠᱮᱜᱼᱟ, ᱢᱤᱫᱴᱤᱡ ᱴᱷᱮᱱ ᱫᱚᱭ ᱢᱮᱱ ᱠᱮᱜᱼᱟ, ᱤᱧ ᱡᱟᱶᱟᱭ ᱢᱮᱱᱮᱜᱼᱟ, ᱥᱩᱨ ᱨᱮ ᱢᱮᱱᱟᱭᱟ ᱟᱨ ᱵᱚᱞᱟᱛᱠᱟᱨᱤᱧ ᱠᱟᱱᱟᱭ, ᱢᱟᱱᱮ ᱪᱮᱫ ᱦᱚᱸ ᱵᱟᱭ ᱢᱮᱱᱮᱜᱼᱟ᱾ ᱢᱟᱛᱚ ᱱᱚᱣᱟ ᱠᱟᱛᱷᱟ, ᱚᱱᱟ ᱱᱟᱣᱟ ᱱᱟᱣᱟ ᱵᱟᱯᱞᱟ ᱨᱮ᱾ ᱦᱳᱭ, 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 ᱦᱳᱭ᱾ ᱱᱟᱣᱟ ᱱᱟᱣᱟ ᱵᱟᱯᱞᱟ ᱨᱮ, ᱢᱟᱥᱮ ᱚᱱᱟ ᱴᱷᱤᱠᱟᱹᱭ ᱵᱤᱱ, ᱦᱮᱸ? ᱦᱳᱭ, ᱦᱳᱭ᱾ ᱟᱫᱚ ᱱᱚᱣᱟ ᱤᱫᱤ ᱠᱟᱛᱮ ᱢᱟ ᱟᱹᱰᱤ ᱜᱟᱱ ᱠᱟᱛᱷᱟ ᱦᱚᱸ ᱢᱮᱱ ᱟᱠᱟᱫ ᱜᱮᱭᱟ, ᱟᱫᱚ ᱚᱱᱟ ᱢᱟ ᱫᱤᱥᱚᱢ ᱦᱚᱲ ᱠᱚ ᱟᱸᱡᱚᱢ ᱟᱠᱟᱫ ᱜᱮᱭᱟ᱾ ᱟᱫᱚ ᱟᱹᱞᱤᱧ ᱦᱚᱸ ᱢᱚᱱᱮᱨᱮ ᱢᱟᱱᱮ ᱟᱹᱰᱤ ᱪᱤᱱᱛᱟᱹ ᱵᱟᱲᱟ ᱞᱤᱧ ᱵᱩᱡᱷᱟᱹᱣ ᱠᱮᱜᱼᱟ, ᱟᱹᱵᱤᱱᱟᱜ ᱨᱚᱲ ᱟᱲᱟᱝ ᱠᱚᱞᱤᱧ ᱟᱸᱡᱚᱢ ᱠᱮᱜᱼᱟ, ᱟᱨ ᱱᱚᱣᱟ ᱵᱷᱤᱛᱤᱨ ᱨᱮ ᱢᱟᱱᱮ ᱪᱮᱫ ᱪᱤᱠᱟᱹᱜ ᱠᱟᱱᱟ ᱫᱤᱥᱚᱢ ᱨᱮ᱾ ᱟᱨ ᱟᱹᱞᱤᱧᱟᱜ ᱩᱭᱦᱟᱹᱨ ᱢᱟ ᱱᱚᱣᱟ ᱢᱟ ᱦᱩᱱᱟᱹᱝ ᱟᱹᱛᱩ ᱚᱲᱟᱜ ᱨᱮᱜᱮ ᱜᱟᱞᱢᱟᱨᱟᱣ ᱠᱟᱛᱮ ᱦᱩᱱᱟᱹᱝ ᱡᱟᱣᱨᱟ ᱠᱟᱛᱮ ᱵᱚ ᱢᱩᱪᱟᱹᱫ ᱞᱮᱠᱷᱟᱱ ᱢᱟ ᱜᱟᱯᱟᱱ ᱠᱚᱜ ᱜᱮᱭᱟ, ᱡᱟᱦᱟᱸ ᱫᱚ ᱥᱳᱥᱟᱞ ᱢᱤᱰᱤᱭᱟ ᱛᱟᱞᱟᱨᱮ ᱱᱤᱛᱚᱜ ᱟᱹᱵᱤᱱᱟᱜ ᱧᱩᱛᱩᱢ ᱨᱟᱠᱟᱵ ᱮᱱᱟ, ᱥᱟᱶᱛᱮ ᱟᱹᱠᱤᱱ ᱦᱚᱸ ᱟᱹᱰᱤ ᱢᱟᱨᱟᱝ ᱠᱤᱱ ᱚᱯᱚᱢᱟᱱᱚᱜ ᱠᱟᱱᱟ᱾ ᱛᱮᱦᱮᱧ ᱡᱩᱫᱤ ᱟᱹᱵᱤᱱ ᱵᱤᱱ ᱵᱟᱹᱲᱤᱡ ᱠᱮᱭᱟ, ᱴᱷᱤᱠ ᱜᱮᱭᱟ, ᱟᱡ ᱢᱟᱭ ᱚᱣᱟᱨᱚᱜ ᱜᱮᱭᱟ, ᱮᱱᱛᱮ ᱨᱮᱦᱚᱸ ᱫᱤᱥᱚᱢ ᱦᱚᱲ ᱠᱚ ᱴᱷᱤᱠᱟᱹᱭᱟ ᱡᱮ ᱱᱩᱭ ᱪᱮᱛᱟᱱ ᱨᱮ ᱱᱟᱦᱟᱪᱟᱨ ᱦᱩᱭᱱᱟ, ᱟᱹᱰᱤ ᱵᱟᱝ ᱴᱷᱤᱠ᱾ ᱚᱱᱠᱟ ᱟᱡᱟᱜ ᱢᱤᱫᱴᱟᱝ ᱪᱮᱦᱨᱟ ᱫᱮᱠᱷᱟᱣ ᱮᱱᱟ, ᱥᱟᱶᱛᱮ ᱟᱹᱵᱤᱱ ᱢᱟ ᱚᱯᱚᱢᱟᱱ ᱢᱟ ᱱᱤᱛᱚᱜ ᱢᱟ ᱢᱮᱱᱟᱜ ᱟᱠᱟᱫ ᱵᱤᱱ ᱜᱮᱭᱟ᱾ ᱟᱫᱚ ᱱᱤᱛᱚᱜ ᱟᱹᱵᱤᱱ ᱢᱩᱪᱟᱹᱫ ᱨᱮ ᱪᱮᱫ ᱵᱤᱱ ᱩᱭᱦᱟᱹᱨ ᱟᱠᱟᱫ ᱛᱟᱵᱚᱱᱟ? ᱢᱩᱪᱟᱹᱫ ᱨᱮ ᱟᱹᱞᱤᱧ ᱢᱟ ᱟᱹᱰᱤ ᱵᱷᱟᱨ ᱞᱤᱧ ᱢᱮᱱ ᱟᱠᱟᱫᱮᱭᱟ, "ᱦᱤᱡᱩᱜ ᱢᱮ, ᱦᱤᱡᱩᱜ ᱢᱮ, ᱚᱲᱟᱜ ᱨᱟᱹᱯᱩᱫᱚᱜ ᱠᱟᱱᱟ", ᱢᱮᱛᱟᱭ ᱠᱟᱹᱱᱟᱹᱧ᱾ ᱩᱱᱟᱹᱜ ᱥᱮᱬᱟ ᱥᱮᱬᱟ ᱜᱤᱫᱽᱨᱟᱹ ᱠᱚ ᱦᱟᱨᱟᱭᱮᱱᱟ ᱠᱚ, ᱟᱫᱚᱧ ᱢᱮᱛᱟᱭ ᱠᱟᱱᱟ, ᱱᱤᱛᱚᱜ ᱩᱱᱟᱹᱜ ᱜᱟᱱ ᱩᱢᱮᱨ ᱦᱚᱭ ᱢᱟᱛᱚ 40 ᱯᱞᱟᱥ ᱮᱱᱟ ᱛᱟᱹᱞᱤᱧ ᱟᱹᱞᱤᱧᱟᱜ ᱦᱚᱸ᱾ ᱦᱳᱭ, ᱦᱳᱭ, ᱦᱳᱭ᱾ 40 ᱯᱞᱟᱥ ᱮᱱᱟ, ᱮᱱᱠᱷᱟᱱ ᱤᱧ ᱢᱮᱱᱮᱜᱼᱟ, ᱱᱤᱛᱚᱜ ᱪᱮᱫ ᱜᱮ ᱵᱟᱹᱦᱩ ᱠᱚᱧ ᱟᱹᱜᱩ ᱠᱚᱣᱟ, ᱟᱨᱚ ᱜᱤᱫᱽᱨᱟᱹᱧ, ᱵᱟᱹᱦᱩᱧ ᱟᱹᱜᱩ ᱠᱚ ᱠᱷᱟᱱ ᱟᱨᱚ ᱚᱱᱟ ᱚᱠᱚᱭ ᱢᱮᱱᱟᱹᱧ ᱜᱤᱫᱽᱨᱟᱹ ᱟᱭᱳ ᱟᱭ ᱪᱤᱠᱟᱹᱜᱼᱟᱭ, ᱟᱨᱚ ᱜᱤᱫᱽᱨᱟᱹ ᱠᱤᱱ ᱱᱮᱭᱟᱜᱼᱟ ᱠᱤᱱ᱾ ᱜᱤᱫᱽᱨᱟᱹ ᱠᱤᱱ ᱱᱮᱭᱟᱜᱼᱟ, ᱟᱨᱦᱚᱸ ᱵᱤᱵᱟᱫ ᱛᱟᱹᱠᱤᱱ ᱪᱟᱞᱟᱜᱼᱟ, ᱤᱧ ᱫᱚ ᱦᱟᱱᱟ ᱚᱲᱟᱜ, ᱤᱧ ᱫᱚ ᱱᱚᱣᱟ ᱚᱲᱟᱜ, ᱟᱨᱦᱚᱸ ᱵᱟᱠᱷᱟᱡ ᱢᱮᱱᱟ, ᱤᱧ ᱵᱟᱵᱟ ᱫᱚ ᱢᱮᱱᱮᱜᱼᱟ, ᱪᱷᱩᱴᱠᱤᱭᱟᱜ ᱠᱟᱛᱷᱟ ᱛᱮᱜᱮ ᱟᱸᱡᱚᱢᱟᱭ᱾ ᱟᱹᱰᱤ ᱜᱟᱱ ᱥᱚᱢᱚᱥᱥᱟ ᱦᱩᱭᱩᱜᱼᱟ ᱱᱚᱣᱟ ᱨᱮ ᱪᱷᱩᱴᱠᱤ ᱤᱭᱟᱹ ᱨᱮ ᱟᱹᱜᱩ ᱠᱟᱛᱮ ᱦᱚᱸ᱾ ᱵᱟᱝᱟ, ᱵᱟᱝᱟ, ᱟᱵᱮᱱ ᱵᱮᱥ ᱵᱮᱱ ᱩᱭᱦᱟᱹᱨ ᱟᱠᱟᱫᱼᱟ᱾ ᱱᱤᱛᱚᱜ ᱡᱚᱠᱷᱚᱱ ᱩᱱᱤ ᱵᱟᱹᱜᱤᱭᱟᱫ ᱵᱮᱱᱟ ᱟᱨ ᱱᱤᱛᱚᱜ ᱜᱤᱫᱽᱨᱟᱹ ᱠᱤᱱ ᱞᱟᱹᱴᱩᱜᱼᱟ ᱟᱨ ᱟᱵᱮᱱ ᱡᱩᱫᱤ, ᱦᱳᱭ, ᱪᱷᱩᱴᱠᱤ ᱡᱩᱫᱤ ᱩᱱᱤᱭᱟᱜ ᱠᱟᱛᱷᱟ ᱛᱮ ᱵᱟᱵᱮᱱ ᱪᱟᱞᱟᱜ ᱨᱮᱦᱚᱸ, ᱡᱩᱫᱤ ᱜᱤᱫᱽᱨᱟᱹ ᱦᱟᱸᱜ ᱵᱮᱥ ᱜᱮᱵᱮᱱ ᱩᱭᱦᱟᱹᱨᱟ, ᱩᱱᱠᱤᱱ ᱵᱮᱱ ᱫᱟᱞ ᱛᱚᱞ ᱠᱤᱱᱟ, ᱱᱚᱣᱟ ᱟᱹᱵᱤᱱ ᱦᱚᱸ ᱟᱹᱰᱤ ᱮᱴᱟᱜ ᱞᱮᱠᱟ ᱵᱮᱱ ᱩᱭᱦᱟᱹᱨᱟ, ᱡᱟᱦᱟᱸ ᱱᱤᱛᱚᱜ ᱵᱮᱱ ᱩᱭᱦᱟᱹᱨ ᱟᱠᱟᱫ, ᱟᱹᱰᱤ ᱱᱟᱯᱟᱭ ᱜᱮᱵᱮᱱ ᱩᱭᱦᱟᱹᱨ ᱟᱠᱟᱫᱼᱟ᱾ ᱟᱫᱚ ᱠᱟᱛᱷᱟ ᱢᱟ ᱟᱹᱰᱤ ᱡᱤᱞᱤᱧ ᱜᱚᱫ ᱟᱠᱟᱱ ᱜᱮᱭᱟ, ᱡᱤᱞᱤᱧ ᱢᱟ, ᱡᱟᱦᱟᱸ ᱫᱚ ᱤᱛᱤᱡ ᱛᱮ ᱛᱚᱯᱟᱜᱚᱜᱼᱟ, ᱱᱤᱛᱚᱜ ᱢᱟᱫ ᱛᱮ ᱛᱚᱯᱟᱜ ᱦᱩᱭᱩᱜ ᱠᱟᱱ ᱛᱟᱵᱚᱱᱟ᱾ ᱦᱳᱭ᱾ ᱟᱨ ᱤᱧᱟᱹᱜ ᱢᱮᱱ ᱫᱚ ᱦᱩᱱᱟᱹᱝ ᱱᱚᱣᱟ ᱫᱚ ᱱᱚᱣᱟ ᱠᱟᱱᱟ ᱡᱮ ᱦᱩᱱᱟᱹᱝ ᱟᱹᱛᱩ ᱚᱲᱟᱜ ᱨᱮ ᱜᱟᱞᱢᱟᱨᱟᱣ ᱠᱟᱛᱮ ᱦᱩᱱᱟᱹᱝ ᱥᱚᱢᱟᱫᱷᱟᱱ ᱞᱮᱠᱷᱟᱱ ᱜᱮ ᱟᱹᱰᱤ ᱱᱟᱯᱟᱭ ᱠᱚᱜᱼᱟ᱾ ᱱᱤᱛᱚᱜ ᱢᱟᱱᱮ ᱫᱤᱥᱚᱢ ᱦᱚᱲ ᱡᱟᱠ ᱠᱚ ᱟᱸᱡᱚᱢᱮᱜᱼᱟ ᱟᱨ ᱴᱟᱴᱠᱟ ᱱᱚᱣᱟ ᱠᱟᱛᱷᱟ ᱟᱡ ᱜᱮ ᱚᱰᱚᱠ ᱠᱟᱫᱟᱭ, ᱱᱚᱣᱟ ᱦᱚᱸ ᱟᱹᱰᱤ ᱢᱟᱨᱟᱝ ᱤᱧ ᱫᱚ ᱟᱡᱟᱜ ᱵᱷᱩᱞᱤᱧ ᱧᱮᱧᱟᱢᱮᱫ ᱛᱟᱭᱟ᱾ ᱟᱨ ᱚᱱᱟ ᱵᱷᱤᱛᱤᱨ ᱨᱮ ᱮᱴᱠᱮᱴᱚᱬᱮ ᱢᱟ ᱫᱤᱥᱚᱢ ᱦᱚᱲ ᱢᱟᱠᱚ ᱟᱸᱡᱚᱢ ᱟᱠᱟᱫ ᱜᱮᱭᱟ, ᱥᱟᱶᱛᱮ ᱟᱹᱛᱩ ᱨᱮᱜᱮ ᱚᱱᱟ ᱛᱚᱯᱟ ᱞᱮᱱᱠᱷᱟᱱ ᱢᱟ ᱢᱟᱱᱮ ᱰᱷᱮᱨ ᱠᱷᱚᱱ ᱰᱷᱮᱨ ᱱᱟᱯᱟᱭ ᱠᱚᱜᱼᱟ᱾ ᱟᱫᱚ ᱚᱱᱟ ᱢᱟ ᱴᱷᱤᱠ ᱜᱮᱞᱤᱧ ᱢᱮᱱᱮᱫᱼᱟ, ᱟᱫᱚ ᱦᱮᱡ ᱜᱮ ᱵᱟᱭ ᱦᱤᱡᱩᱜ ᱠᱟᱱᱟ, ᱦᱮᱡ ᱜᱮ ᱵᱟᱭ ᱦᱤᱡᱩᱜ ᱠᱟᱱᱟ᱾ ᱫᱚᱥᱟᱨ ᱠᱟᱛᱷᱟ ᱠᱟᱱᱟ ᱪᱮ ᱩᱱᱤ ᱠᱚᱲᱟ ᱵᱟᱭ ᱟᱲᱟᱜ ᱮ ᱠᱟᱱᱟ᱾ ᱟᱪᱪᱷᱟ᱾ ᱠᱚᱲᱟ ᱵᱟᱭ ᱟᱲᱟᱜ ᱮ ᱠᱟᱱᱟ ᱯᱩᱭᱥᱟᱹ ᱞᱚᱵ ᱛᱮ᱾ ᱪᱮᱠᱟᱛᱮ ᱯᱩᱭᱥᱟᱹ 7 ᱞᱟᱠᱷ ᱤᱧ FD ᱟᱠᱟᱫᱮᱭᱟ᱾ 7 ᱞᱟᱠᱷ ᱤᱧ FD ᱟᱠᱟᱫᱮᱭᱟ, ᱮᱱᱠᱷᱟᱱ ᱠᱟᱜᱚᱡᱽ ᱦᱚᱸᱠᱤᱱ ᱤᱫᱤ ᱛᱚᱨᱟ ᱟᱠᱟᱫᱼᱟ᱾ ᱮᱱᱠᱷᱟᱱ ᱚᱱᱟ ᱯᱩᱨᱟᱹᱣ ᱞᱮᱱᱠᱷᱟᱱ ᱢᱟ 14 ᱞᱟᱠᱷ ᱨᱩᱯᱤᱭᱟ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱮᱱᱠᱷᱟᱱ ᱤᱧ ᱡᱩᱫᱤ ᱤᱧ ᱴᱷᱮᱱᱮ ᱦᱤᱡᱩᱜᱼᱟ, ᱮᱱᱠᱷᱟᱱ ᱟᱡ ᱢᱟ ᱯᱷᱚᱠᱮᱜ ᱠᱟᱱᱟ᱾ ᱮᱱᱠᱷᱟᱱ ᱢᱟ ᱤᱭᱟᱹ ᱢᱟ ᱵᱟᱭ ᱟᱲᱟᱜ ᱮ ᱠᱟᱱᱟᱭ᱾ ᱦᱳᱭ, ᱦᱳᱭ, ᱦᱳᱭ᱾ ᱚᱱᱟ ᱠᱟᱛᱷᱟ ᱠᱟᱱᱟ, ᱟᱲᱟᱜ ᱜᱮ ᱵᱟᱭ ᱟᱲᱟᱜ ᱮ ᱠᱟᱱᱟ᱾ ᱠᱩᱲᱤ ᱫᱚ ᱱᱟᱦᱟᱜ ᱦᱮᱡ ᱥᱟᱱᱟᱭᱮ ᱠᱟᱱᱟ᱾ ᱟᱪᱪᱷᱟ᱾ ᱠᱩᱲᱤ ᱫᱚ ᱦᱮᱡ ᱥᱟᱱᱟᱭᱮ ᱠᱟᱱᱟ, ᱠᱩᱲᱤ ᱫᱚ ᱦᱮᱡ ᱥᱟᱱᱟᱭᱮ ᱠᱟᱱᱟ, ᱮᱠᱫᱚᱢ ᱦᱮᱡ ᱥᱟᱱᱟᱭᱮ ᱠᱟᱱᱟ, ᱞᱤᱧ ᱞᱟᱹᱭ ᱟᱵᱤᱱ ᱠᱟᱱᱟ, ᱯᱩᱨᱟᱹ ᱦᱮᱡ ᱥᱟᱱᱟᱭᱮ ᱠᱟᱱᱟ, ᱞᱮᱠᱤᱱ ᱠᱚᱲᱟ ᱵᱟᱭ ᱟᱲᱟᱜ ᱮ ᱠᱟᱱᱟ, ᱢᱮᱱᱟ ᱜᱚᱡ ᱢᱤᱭᱟᱹᱧ, ᱪᱮᱠᱟ ᱢᱤᱭᱟᱹᱧ, ᱚᱱᱠᱟᱭ ᱠᱟᱱᱟ᱾ ᱟᱫᱚ ᱚᱱᱟ ᱠᱟᱛᱷᱟ ᱫᱚ ᱵᱟᱭ ᱢᱮᱱᱮᱜᱼᱟ᱾ ᱦᱳᱭᱛᱚ, ᱟᱫᱚ ᱦᱤᱡᱩᱜ ᱢᱟ ᱦᱤᱡᱩᱜ ᱥᱟᱱᱟᱭ ᱠᱟᱱ ᱜᱮᱭᱟ, ᱟᱫᱚ ᱢᱤᱫᱴᱟᱝ ᱱᱚᱣᱟ ᱛᱟᱹᱨᱤᱠᱟ ᱟᱯᱱᱟᱨ ᱫᱚ ᱚᱱᱟ ᱟᱹᱰᱤ ᱢᱟᱨᱟᱝ ᱜᱟᱞᱟᱛ ᱠᱟᱱᱟ᱾ ᱪᱮᱫᱟᱜ ᱥᱮ ᱛᱮᱦᱮᱧ ᱟᱹᱵᱤᱱ ᱥᱟᱶᱛᱮ ᱟᱵᱚᱨᱮᱱ ᱢᱟᱹᱡᱷᱤ ᱵᱟᱵᱟ ᱠᱚ ᱢᱮᱱᱟᱜ ᱟᱠᱟᱫ ᱠᱚᱣᱟ, ᱦᱩᱰᱤᱧ ᱮᱱᱮ ᱢᱟᱨᱟᱝ ᱮᱱᱮ ᱦᱟᱲᱟᱢ ᱮᱱᱮ ᱫᱩᱲᱩᱢ ᱮᱱᱮ ᱡᱟᱦᱟᱸ ᱛᱤᱱᱟᱹᱜ ᱢᱟᱹᱡᱷᱤ ᱵᱟᱵᱟ ᱠᱟᱱᱟ ᱠᱚ ᱛᱚ, ᱟᱫᱚ ᱩᱱᱠᱩ ᱦᱚᱸ ᱢᱤᱫᱴᱟᱝ ᱚᱯᱚᱢᱟᱱ ᱨᱮ ᱢᱤᱫᱴᱟᱝ ᱤᱭᱟᱹ ᱠᱚᱣᱟᱭ, ᱢᱟᱱᱮ ᱵᱟᱠᱚ ᱜᱚᱲᱚᱣᱟᱹᱧ ᱠᱟᱱᱟ, ᱥᱟᱶᱛᱮ ᱟᱹᱛᱩ ᱨᱮᱱ ᱦᱚᱸ ᱛᱟᱵᱚᱱᱮ ᱵᱚᱫᱱᱟᱢ ᱛᱚᱨᱟ ᱠᱮᱫ ᱠᱚᱣᱟ᱾ ᱥᱟᱶᱛᱮ ᱦᱤᱡᱩᱜ ᱨᱮᱱᱟᱜ ᱛᱟᱹᱨᱤᱠᱟ ᱢᱟ ᱤᱧ ᱢᱟ ᱱᱚᱣᱟ ᱢᱟ ᱵᱟᱹᱧ ᱩᱭᱦᱟᱹᱨᱟ ᱡᱮ ᱱᱚᱣᱟ ᱟᱹᱵᱤᱱ ᱴᱷᱮᱱ ᱦᱤᱡᱩᱜ ᱨᱮᱱᱟᱜ ᱢᱤᱫᱴᱟᱝ ᱦᱚᱨ ᱰᱟᱦᱟᱨᱮ ᱵᱮᱱᱟᱣ ᱮᱱᱛᱮ᱾ ᱩᱱᱤ ᱫᱚ ᱦᱩᱱᱟᱹᱝ ᱟᱹᱵᱤᱱ ᱥᱟᱞᱟᱜ ᱠᱟᱛᱷᱟ ᱠᱟᱛᱮ ᱟᱨ ᱚᱲᱟᱜ ᱨᱮ ᱠᱟᱛᱷᱟ ᱠᱟᱛᱮ ᱡᱟᱦᱟᱸᱧ ᱵᱷᱩᱞ ᱟᱠᱟᱫᱼᱟ ᱟᱹᱵᱤᱱᱟᱜ ᱛᱤ ᱡᱟᱸᱜᱟ ᱨᱮ ᱪᱟᱯᱚ ᱠᱟᱛᱮ ᱤᱠᱟᱹᱭ ᱠᱷᱚᱡᱚᱜᱼᱟ ᱦᱩᱱᱟᱹᱝ ᱟᱹᱵᱤᱱ ᱥᱟᱞᱟᱜ ᱥᱚᱝᱥᱟᱨ ᱨᱮᱱᱟᱜ ᱩᱭᱦᱟᱹᱨ ᱛᱟᱦᱮᱱ ᱠᱷᱟᱱ ᱫᱚ᱾ ᱟᱫᱚ ᱟᱹᱵᱤᱱ ᱴᱷᱮᱱ ᱦᱤᱡᱩᱜ ᱨᱮᱱᱟᱜ ᱦᱚᱨ ᱰᱟᱦᱟᱨ ᱢᱟ ᱱᱚᱣᱟ ᱢᱟ ᱩᱞᱴᱟᱹ ᱥᱮᱫ ᱞᱤᱧ ᱵᱩᱡᱷᱟᱹᱣᱮᱫ ᱢᱤᱫᱴᱟᱝ᱾ ᱟᱹᱵᱤᱱ ᱢᱟᱱᱮ ᱪᱮᱫ ᱟᱡ ᱛᱮᱦᱚᱸ ᱢᱟᱱᱮ ᱡᱟᱸᱜᱟ ᱨᱮᱱᱟᱜ ᱯᱟᱹᱥᱤ ᱦᱚᱴᱚᱜ ᱛᱮ ᱨᱟᱠᱟᱵ ᱡᱚᱝ ᱠᱟᱱ ᱞᱮᱠᱟᱞᱤᱧ ᱧᱮᱧᱟᱢᱮᱫᱼᱟ᱾ ᱟᱫᱚ ᱚᱱᱟ ᱜᱮᱞᱤᱧ ᱢᱮᱱᱟ, ᱚᱱᱟ ᱢᱟ ᱛᱤᱥ ᱦᱚᱸ ᱵᱟᱭ ᱢᱮᱱ ᱞᱟᱫ ᱫᱚ ᱨᱮ ᱵᱟ ᱜᱚᱝᱠᱮ, ᱟᱹᱞᱤᱧ ᱞᱤᱧ ᱢᱮᱛᱟ ᱵᱤᱱ ᱠᱟᱱᱟ, ᱛᱤᱥ ᱦᱚᱸ ᱵᱟᱭ ᱢᱮᱛᱟᱜ ᱞᱤᱧᱟ, ᱮ ᱜᱚ, ᱢᱮᱱᱮ, ᱡᱟᱦᱟᱸ ᱜᱤᱧ ᱵᱷᱩᱞ ᱪᱚ ᱠᱟᱠᱟᱜᱼᱟ, ᱚᱱᱟ ᱫᱚ ᱤᱠᱟᱹ ᱠᱟᱹᱧ ᱢᱮ᱾ ᱤᱠᱟᱹ ᱜᱮ ᱵᱟᱭ ᱠᱷᱚᱡ ᱞᱮᱱᱟ, ᱤᱧ ᱢᱟ ᱤᱠᱟᱹ ᱜᱮ ᱵᱟᱭ ᱠᱷᱚᱡ ᱞᱮᱱᱟ᱾ ᱩᱱᱟᱹᱜ ᱵᱷᱟᱨᱤᱧ ᱢᱮᱛᱟ, ᱟᱞᱮ ᱞᱮ ᱟᱹᱜᱩᱭ ᱠᱟᱱᱟ, ᱟᱞᱮ ᱞᱮ ᱢᱮᱱᱮ ᱟᱹᱜᱩᱭ ᱠᱟᱱᱟ, ᱩᱱᱟᱹᱜ ᱵᱷᱟᱨ ᱞᱤᱧ ᱢᱮᱛᱟᱭ ᱠᱟᱱᱟ, ᱟᱨ ᱯᱩᱨᱟᱹ ᱯᱟᱸᱡᱟ ᱵᱟᱲᱟᱭᱮᱭᱟᱞᱮ ᱛᱟᱦᱮᱸᱫ᱾ ᱟᱫᱚ ᱢᱮᱱᱮ, "ᱪᱮᱫ ᱮᱢ ᱯᱟᱸᱡᱟ ᱵᱟᱲᱟᱭᱤᱧ ᱠᱟᱱᱟ ᱩᱱᱟᱹᱜ ᱫᱚ?" ᱢᱮᱱᱮ, "ᱩᱱᱟᱹᱜ ᱮᱢ ᱤᱭᱟᱹᱧ ᱠᱟᱱ ᱠᱷᱟᱱ", ᱚᱱᱟ ᱠᱚᱭ ᱢᱮᱱ ᱟᱠᱟᱜᱼᱟ᱾ ᱦᱮᱸ᱾ ᱟᱪᱪᱷᱟ᱾ ᱟᱹᱰᱤ ᱜᱟᱱ ᱠᱟᱛᱷᱟᱭ ᱢᱮᱱ ᱟᱠᱟᱜᱼᱟ᱾ ᱟᱨᱦᱚᱸ ᱢᱮᱛᱟᱭ ᱠᱟᱹᱱᱟᱹᱧ, "ᱱᱟᱣᱟ ᱱᱟᱣᱟ ᱜᱮᱭᱟ, ᱱᱤᱭᱟᱹ ᱦᱤᱡᱩᱜ ᱢᱮ, ᱵᱟᱠᱚ ᱴᱷᱤᱠᱟᱹ ᱟᱠᱟᱜᱼᱟ᱾ ᱥᱮ ᱱᱟᱜ ᱜᱤᱫᱽᱨᱟᱹᱢ ᱩᱭᱦᱟᱹᱨ ᱠᱤᱱᱟ, ᱟᱹᱰᱤ ᱦᱚᱲ ᱚᱱᱠᱟ ᱜᱮᱠᱚ ᱪᱟᱞᱟᱣ ᱟᱠᱟᱱᱟ᱾ ᱥᱮ ᱜᱤᱫᱽᱨᱟᱹ ᱜᱮ ᱞᱟᱥᱴ ᱨᱮᱫᱚ ᱜᱤᱫᱽᱨᱟᱹ ᱜᱮᱠᱚ ᱩᱭᱦᱟᱹᱨ ᱠᱚᱣᱟ᱾ ᱵᱟᱹᱧ ᱩᱭᱦᱟᱹᱨ ᱠᱤᱱᱟ ᱢᱮᱱᱟ, ᱵᱟᱹᱧ ᱩᱭᱦᱟᱹᱨ ᱠᱤᱱᱟ ᱢᱮᱱᱟ, ᱧᱩ ᱜᱩᱡᱩᱜ ᱟᱹᱧ, ᱯᱟᱹᱥᱤ ᱜᱩᱡᱩᱜ ᱟᱹᱧ, ᱚᱱᱠᱟᱭ ᱢᱮᱱ ᱟᱠᱟᱫ ᱞᱤᱧᱟ᱾ ᱟᱪᱪᱷᱟ, ᱟᱫᱚ ᱜᱤᱫᱽᱨᱟᱹ ᱫᱚ ᱦᱟᱸᱜ ᱵᱟᱨᱭᱟ ᱟᱹᱠᱤᱱ ᱛᱟᱵᱚᱱ? ᱦᱳᱭ, ᱵᱟᱨᱭᱟ ᱟᱹᱠᱤᱱ᱾ ᱵᱟᱱᱟᱨ ᱠᱚᱲᱟ ᱜᱤᱫᱽᱨᱟᱹ ᱜᱮ? ᱵᱟᱝ ᱜᱮ, ᱢᱤᱫᱴᱤᱡ ᱠᱩᱲᱤ, ᱢᱤᱫᱴᱤᱡ ᱠᱚᱲᱟ᱾ ᱟᱪᱪᱷᱟ, ᱟᱹᱰᱤ ᱱᱟᱯᱟᱭ᱾ ᱟᱫᱚ ᱜᱚᱝᱠᱮ, ᱟᱹᱵᱤᱱ ᱥᱟᱞᱟᱜ ᱢᱟᱱᱮ ᱨᱚᱯᱚᱲ ᱵᱟᱲᱟᱭᱮᱱᱟ, ᱟᱡᱟᱜ ᱱᱚᱢᱵᱚᱨ ᱦᱚᱸ ᱧᱟᱢ ᱵᱟᱲᱟ ᱠᱟᱛᱮ ᱩᱱᱤ ᱥᱟᱞᱟᱜ ᱨᱚᱯᱚᱲ ᱦᱩᱭᱩᱜᱼᱟ᱾ ᱟᱨ ᱟᱡ ᱪᱮᱫ ᱮ ᱩᱭᱦᱟᱹᱨ ᱟᱠᱟᱫᱼᱟ, ᱱᱤᱛᱚᱜ ᱢᱟ ᱦᱩᱱᱟᱹᱝ ᱟᱡ ᱦᱩᱱᱟᱹᱝ ᱱᱚᱣᱟ ᱡᱟᱦᱟᱸ ᱛᱤᱱᱟᱹᱜ ᱵᱟᱹᱲᱤᱡ ᱟᱠᱟᱱ ᱨᱮᱦᱚᱸ, ᱟᱹᱵᱤᱱ ᱢᱟ ᱤᱠᱟᱹ ᱨᱮᱱᱟᱜ ᱢᱤᱫᱴᱟᱝ ᱟᱹᱵᱤᱱ ᱧᱮᱧᱟᱢᱮᱫ ᱜᱮᱭᱟ ᱡᱮ ᱤᱠᱟᱹ ᱠᱟᱹᱭᱟᱹᱧ, ᱦᱚᱲ ᱡᱤᱵᱚᱱ ᱨᱮ ᱵᱷᱩᱞ ᱢᱟ ᱛᱟᱦᱮᱱ ᱜᱮᱭᱟ᱾ ᱟᱫᱚ ᱮᱱᱛᱮ ᱨᱮᱦᱚᱸ ᱟᱫᱚ ᱚᱱᱟ ᱢᱟᱞᱮ ᱜᱟᱞᱢᱟᱨᱟᱣ ᱠᱮᱫ ᱜᱮᱭᱟ, ᱚᱱᱟ ᱢᱟ ᱯᱨᱮᱥ ᱨᱤᱯᱳᱨᱴᱟᱨ ᱡᱚᱦᱚᱜ ᱚᱸᱰᱮ ᱞᱮ ᱢᱮᱱ ᱠᱮᱫ ᱜᱮᱭᱟ, ᱵᱷᱩᱞ ᱪᱩᱠ ᱢᱟ ᱢᱮᱱᱟᱜ ᱜᱮᱭᱟ, ᱡᱮᱛᱮ ᱦᱚᱲ ᱴᱷᱮᱱ ᱠᱷᱚᱱᱟᱜ ᱜᱮ ᱵᱷᱩᱞ ᱪᱩᱠ ᱢᱟ ᱢᱮᱱᱟᱜ ᱜᱮᱭᱟ᱾ ᱚᱱᱟ ᱦᱚᱸ ᱟᱹᱫᱤᱢ ᱡᱩᱢᱤᱫ ᱥᱟᱢᱟᱝ ᱨᱮᱜᱮ ᱞᱤᱧ ᱢᱮᱱ ᱠᱮᱜᱼᱟ, ᱟᱨ ᱟᱹᱛᱩ ᱦᱚᱲ ᱥᱟᱢᱟᱝ ᱨᱮᱦᱚᱸ ᱞᱤᱧ ᱢᱮᱱ ᱠᱮᱫ ᱜᱮᱭᱟ, ᱵᱷᱩᱞ ᱪᱩᱠ ᱢᱟ ᱢᱮᱱᱟᱜ ᱜᱮᱭᱟ᱾ ᱦᱚᱲ ᱨᱟᱺᱰᱤ ᱪᱷᱟᱹᱰᱩ ᱠᱚ ᱫᱚᱦᱚ ᱟᱠᱟᱫ ᱠᱚᱣᱟ ᱠᱚ᱾ ᱦᱳᱭ, ᱫᱚᱦᱚ ᱟᱠᱟᱫ ᱠᱚᱜᱮᱭᱟ ᱠᱚ᱾ ᱨᱟᱺᱰᱤ ᱪᱷᱟᱹᱰᱩ ᱠᱚᱠᱚ ᱫᱚᱦᱚ ᱟᱠᱟᱫ ᱠᱚᱣᱟ, ᱮᱱᱠᱷᱟᱱ ᱫᱚ ᱟᱹᱞᱤᱧ ᱫᱚ ᱟᱹᱞᱤᱧ ᱵᱟᱹᱦᱩ ᱠᱟᱱᱟ ᱢᱟ᱾ ᱦᱳᱭ, ᱦᱳᱭ᱾ ᱦᱮᱸ, ᱟᱹᱞᱤᱧ ᱠᱟᱱᱟ, ᱮᱱᱠᱷᱟᱱ ᱪᱤᱠᱟᱹ ᱟᱹᱞᱤᱧ ᱫᱚ ᱵᱟᱹᱞᱤᱧ ᱫᱚᱦᱚ ᱫᱟᱲᱮᱭᱟᱭᱟ? ᱦᱳᱭ, ᱦᱳᱭ᱾ ᱟᱫᱚ ᱜᱚᱝᱠᱮ, ᱱᱤᱛᱚᱜ ᱡᱩᱫᱤ ᱡᱟᱦᱟᱸ ᱛᱤᱱᱟᱹᱜ ᱵᱟᱹᱲᱤᱡ ᱢᱟ ᱵᱟᱹᱲᱤᱡ ᱵᱟᱹᱲᱛᱤ ᱟᱠᱟᱱ ᱜᱮᱭᱟ, ᱰᱷᱮᱨ ᱛᱮᱫ ᱜᱮ, ᱡᱟᱦᱟᱸ ᱫᱚ ᱤᱠᱟᱹ ᱮᱢᱚᱜ ᱤᱱᱟᱹᱜ ᱛᱮᱦᱚᱸ ᱥᱚᱦᱚᱡ ᱛᱮ ᱵᱟᱝ ᱜᱟᱱᱚᱜᱼᱟ, ᱡᱩᱫᱤ ᱟᱡ ᱰᱷᱮᱨ ᱛᱮᱫ ᱠᱷᱚᱱᱮ ᱵᱷᱩᱞ ᱟᱨ ᱵᱟᱹᱲᱤᱡ ᱟᱠᱟᱫᱼᱟ᱾ ᱟᱫᱚ ᱜᱚᱝᱠᱮ, ᱱᱤᱛᱚᱜ ᱡᱩᱫᱤ ᱟᱹᱵᱤᱱ ᱴᱷᱮᱱ ᱛᱤ ᱡᱟᱸᱜᱟ ᱨᱮ ᱡᱚᱴᱮᱫ ᱵᱟᱲᱟ ᱠᱟᱛᱮ ᱡᱩᱫᱤ ᱤᱠᱟᱹᱭ ᱠᱷᱚᱡᱚᱜ ᱜᱮᱭᱟ ᱟᱨ ᱦᱤᱡᱩᱜ ᱜᱮᱭᱟ, ᱮᱱᱠᱷᱟᱱ ᱟᱹᱵᱤᱱ ᱪᱮᱫ ᱵᱤᱱ ᱪᱤᱠᱟᱹᱭ ᱛᱟᱵᱚᱱᱟ? ᱚᱱᱟ ᱢᱟ ᱴᱷᱤᱠ ᱜᱮᱵᱮᱱ ᱢᱮᱱᱮᱜᱼᱟ᱾ ᱫᱚᱦᱚ ᱡᱩᱫᱤ ᱟᱠᱚ ᱟᱹᱰᱤ ᱛᱮᱫ ᱜᱮ ᱢᱮᱱᱟᱭ, ᱥᱳᱥᱟᱞ ᱢᱤᱰᱤᱭᱟ ᱨᱮ ᱡᱩᱫᱤ ᱢᱮᱱᱟᱭ, ᱦᱮᱸ ᱪᱮ, ᱢᱮᱱᱟᱭ, ᱟᱨ ᱡᱟᱨᱣᱟ ᱠᱟᱛᱮᱫ ᱮ ᱢᱮᱱ ᱜᱮᱭᱟ, "ᱵᱟᱝ ᱤᱧ ᱵᱷᱩᱞ ᱪᱩᱠ ᱟᱠᱟᱫ ᱜᱮᱭᱟ, ᱮᱱᱠᱷᱟᱱ ᱫᱚᱧ ᱛᱟᱦᱮᱱᱟ", ᱚᱱᱟ ᱫᱚ ᱴᱷᱤᱠ ᱜᱮᱭᱟ, ᱫᱚᱦᱚᱭ ᱜᱮᱭᱟᱞᱤᱧ᱾ ᱟᱨ ᱫᱚᱥᱟᱨ ᱠᱟᱛᱷᱟ, ᱟᱹᱞᱤᱧ ᱦᱚᱸ ᱢᱚᱬᱮ ᱜᱚᱴᱮᱱ ᱞᱤᱧ ᱢᱮᱱᱮᱜᱼᱟ, ᱵᱟᱹᱧ ᱫᱚᱦᱚᱭᱮᱭᱟ, ᱢᱮᱱ ᱞᱮᱠᱟᱫ ᱜᱮᱭᱟᱞᱤᱧ ᱢᱮᱱ ᱫᱚ, ᱦᱳᱭ, ᱦᱳᱭ, ᱡᱮ ᱵᱟᱹᱧ ᱫᱚᱦᱚ ᱨᱩᱣᱟᱹᱲᱮᱭᱟ᱾ ᱟᱫᱚ ᱟᱹᱞᱤᱧ ᱱᱤᱭᱟᱹ ᱞᱤᱧ ᱠᱟᱹᱴᱤᱡ ᱱᱟᱥᱮ ᱠᱟᱹᱴᱤᱡ ᱞᱤᱧ ᱵᱚᱛᱚᱨ ᱧᱚᱜᱚᱜ ᱠᱟᱱᱟ ᱱᱤᱛᱚᱜ᱾ ᱦᱩᱭ ᱫᱟᱲᱮᱭᱟᱜᱼᱟ ᱟᱹᱞᱤᱧ ᱦᱟᱹᱱᱤᱭᱟᱜ ᱠᱟᱛᱷᱟ ᱛᱮ ᱱᱤᱛᱚᱜ ᱡᱟᱦᱟᱱᱟᱜ ᱮᱢ ᱠᱟᱛᱮ ᱮ ᱜᱚᱡ ᱞᱤᱧᱟ, ᱚᱱᱟ ᱠᱟᱹᱴᱤᱡ ᱞᱤᱧ ᱰᱟᱣᱩᱴ ᱧᱚᱜᱚᱜ ᱠᱟᱱᱟ᱾ ᱪᱮᱠᱟᱛᱮ ᱱᱩᱭᱟᱜ ᱢᱟᱲᱟᱝ ᱠᱷᱚᱱᱟᱜ ᱜᱮ ᱟᱠᱚᱣᱟᱜ ᱠᱟᱹᱴᱤᱡ ᱨᱮᱠᱚᱨᱰ ᱛᱟᱠᱚ ᱟᱹᱰᱤ ᱠᱷᱟᱨᱟᱯ ᱜᱮᱭᱟ ᱛᱟᱠᱚ ᱟᱠᱚᱣᱟᱜ ᱥᱮᱫ ᱠᱷᱚᱱᱟᱜ᱾ ᱦᱳᱭ, ᱴᱷᱤᱠᱟᱹ ᱫᱟᱲᱮᱭᱟᱜ ᱠᱟᱱᱟᱞᱤᱧ, ᱦᱳᱭ᱾ ᱨᱮᱠᱚᱨᱰ ᱚᱱᱟ ᱠᱷᱟᱹᱛᱤᱨ ᱛᱮ ᱟᱹᱞᱤᱧ ᱦᱟᱸᱜ ᱞᱤᱧ ᱱᱤᱛᱚᱜ ᱞᱤᱧ ᱵᱚᱛᱚᱨ ᱧᱚᱜᱚᱜ ᱠᱟᱱᱟ᱾ ᱦᱩᱭ ᱫᱟᱲᱮᱭᱟᱜᱼᱟ ᱢᱮᱛᱟᱭᱟᱭ ᱡᱮ ᱟᱢ ᱜᱚᱡᱮ ᱢᱮ, ᱚᱱᱟᱭ ᱢᱮᱛᱟᱭᱟ᱾ ᱫᱚᱥᱟᱨ ᱠᱟᱛᱷᱟ, ᱤᱧᱟᱹᱜ ᱡᱟᱦᱟᱸ FD ᱠᱟᱱᱟ, ᱮᱱᱠᱷᱟᱱ ᱟᱡ ᱢᱟ ᱱᱚᱢᱤᱱᱤ ᱢᱮᱱᱟᱭᱟ᱾ ᱱᱚᱢᱤᱱᱤ ᱢᱮᱱᱟᱭᱟ, ᱮᱱᱠᱷᱟᱱ ᱤᱧᱤᱧ ᱜᱚᱡ ᱞᱮᱱᱠᱷᱟᱱ ᱢᱟ ᱚᱱᱟ ᱠᱟᱜᱚᱡᱽ ᱦᱚᱸᱠᱤᱱ ᱤᱫᱤ ᱟᱠᱟᱫ ᱠᱤᱱ᱾ ᱦᱳᱭ, ᱦᱳᱭ᱾ ᱟᱹᱠᱤᱱ ᱤᱧᱟᱹᱜ ᱠᱟᱜᱚᱡᱽ, ᱚᱱᱟ FD ᱣᱟᱞᱟ ᱠᱟᱜᱚᱡᱽ, ᱚᱱᱟ ᱠᱟᱜᱚᱡᱽ ᱦᱚᱸᱠᱤᱱ ᱤᱫᱤ ᱟᱠᱟᱫᱼᱟ᱾ ᱟᱪᱪᱷᱟ, ᱱᱚᱣᱟ ᱪᱮᱫ ᱤᱧ ᱢᱮᱱᱟ, ᱱᱤᱭᱟᱹ ᱟᱫᱷᱟᱨ ᱠᱟᱨᱰ ᱦᱚᱸᱠᱤᱱ ᱤᱫᱤ ᱟᱠᱟᱫᱼᱟ ᱠᱤᱱ᱾ ᱟᱪᱪᱷᱟ᱾ ᱱᱚᱣᱟ ᱫᱚ ᱯᱩᱭᱥᱟᱹ ᱨᱮᱱᱟᱜ ᱠᱷᱮᱞ ᱠᱟᱱᱟ, ᱚᱱᱟ ᱫᱚ ᱪᱮᱫ ᱡᱮᱛᱮ ᱠᱟᱹᱦᱱᱤ ᱫᱚ ᱱᱟᱜ ᱵᱟᱯᱮ ᱵᱟᱰᱟᱭ ᱟᱠᱟᱫᱼᱟ ᱥᱮ, ᱡᱮᱛᱮ ᱠᱟᱹᱦᱱᱤ ᱨᱮᱱᱟᱜ᱾ ᱦᱳᱭ, ᱚᱱᱟ ᱫᱚ ᱢᱟᱲᱟᱝ ᱠᱷᱚᱱᱟᱜ ᱜᱮ ᱟᱹᱠᱤᱱ ᱪᱮᱠ ᱛᱮ ᱟᱨ ᱜᱩᱜᱚᱞ ᱯᱮ ᱛᱮᱠᱤᱱ ᱤᱫᱤ ᱞᱮᱫ ᱛᱟᱦᱮᱸᱫ᱾ ᱟᱹᱞᱤᱧ ᱞᱤᱧ ᱞᱟᱹᱭ ᱟᱵᱮᱱ ᱠᱟᱱᱟ, ᱜᱩᱜᱚᱞ ᱯᱮ ᱛᱮ 2,55,000 ᱠᱤᱱ ᱤᱫᱤ ᱞᱟᱜᱼᱟ᱾ ᱟᱪᱪᱷᱟ᱾ ᱜᱩᱜᱚᱞ ᱯᱮ ᱛᱮ, ᱟᱹᱞᱤᱧᱟᱜ ᱜᱩᱜᱚᱞ ᱯᱮ ᱛᱮᱜᱮ ᱠᱤᱱ ᱤᱫᱤ ᱠᱮᱜᱼᱟ᱾ ᱩᱱ ᱡᱚᱦᱚᱜ ᱫᱚ ᱟᱯᱱᱟᱨ ᱦᱚᱲᱤᱡ ᱫᱚ ᱪᱤᱠᱟᱢ ᱫᱳᱥᱮᱭᱟ ᱱᱟᱦᱟᱜ, ᱱᱩᱭ ᱱᱚᱝᱠᱟᱜ ᱟᱭ᱾ ᱦᱳᱭ ᱛᱚ, ᱦᱳᱭ ᱛᱚ᱾ ᱦᱮᱸ, ᱟᱯᱱᱟᱨ ᱫᱚ ᱦᱟᱱᱟ ᱱᱟᱣᱟ ᱠᱟᱹᱢᱤ ᱨᱮᱜᱮᱢ ᱛᱟᱦᱮᱱᱟ, ᱦᱟᱱᱟ ᱱᱟᱣᱟ ᱫᱷᱟᱱᱫᱟ ᱨᱮᱢ ᱛᱟᱦᱮᱱᱟ᱾ ᱟᱨ ᱞᱮᱠᱤᱱ ᱱᱩᱠᱤᱱ ᱫᱚ ᱱᱟ ᱪᱮᱫ ᱠᱤᱱ ᱪᱤᱠᱟᱹᱭᱟ, ᱪᱮᱫ ᱠᱤᱱ ᱯᱞᱟᱱᱤᱝ ᱮᱜᱼᱟ, ᱚᱱᱟ ᱫᱚ ᱪᱤᱠᱟᱹ ᱱᱟᱢ ᱴᱷᱤᱠᱟᱹᱭᱟ? ᱮᱱᱠᱷᱟᱱ 2,55,000 ᱠᱤᱱ ᱤᱫᱤ ᱠᱮᱜᱼᱟ ᱜᱩᱜᱚᱞ ᱛᱮ, ᱟᱨ ᱪᱮᱠ ᱛᱮᱠᱤᱱ ᱤᱫᱤ ᱠᱮᱜᱼᱟ 1,95,000 ᱠᱤᱱ ᱤᱫᱤ ᱠᱮᱜᱼᱟ᱾ ᱪᱮᱠ ᱫᱚᱠᱤᱱ ᱤᱫᱤ ᱛᱚᱨᱟ ᱠᱮᱜᱼᱟ ᱮᱠ ᱴᱷᱩ᱾ ᱚᱱᱟ ᱫᱚ ᱪᱟᱞᱟᱣ ᱯᱚᱨᱮ ᱠᱤᱱ ᱤᱭᱟᱹ ᱚᱰᱚᱠ ᱠᱮᱜᱼᱟ ᱚᱱᱟ ᱫᱟᱜ ᱫᱚ᱾ ᱟᱨ 2,55,000 ᱫᱚ ᱜᱩᱜᱚᱞ ᱯᱮ ᱫᱚ, ᱚᱱᱟ ᱫᱚ ᱯᱨᱚᱛᱷᱚᱢ ᱨᱮ ᱠᱤᱱ ᱤᱫᱤ ᱠᱮᱜᱼᱟ, ᱟᱹᱣᱨᱤ ᱚᱰᱚᱠ ᱨᱮ᱾ ᱟᱪᱪᱷᱟ, ᱟᱪᱪᱷᱟ᱾ ᱚᱱᱟ ᱫᱚ ᱟᱹᱣᱨᱤ ᱚᱰᱚᱠ ᱨᱮᱜᱮ, ᱟᱹᱣᱨᱤ ᱪᱟᱞᱟᱜ ᱨᱮ ᱠᱤᱱ ᱚᱰᱚᱠ ᱠᱮᱜᱼᱟ ᱠᱤᱱ ᱚᱱᱟ ᱫᱚ᱾ ᱚᱱᱟ ᱫᱚ᱾ ᱛᱚᱵᱮ ᱱᱚᱜᱼᱚᱭ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱚᱜᱼᱚᱭ ᱥᱟᱱᱟᱢ ᱠᱚᱯᱮ ᱟᱸᱡᱚᱢ ᱫᱟᱲᱮᱭᱟᱜ ᱠᱟᱱ ᱜᱮ ᱛᱟᱵᱚᱱᱟ ᱡᱮ ᱯᱟᱨᱵᱚᱛᱤ ᱢᱩᱨᱢᱩ ᱫᱟᱹᱭ ᱛᱟᱹᱠᱤᱱ ᱥᱮᱫ ᱠᱷᱚᱱ ᱚᱠᱟ ᱞᱮᱠᱟ ᱠᱟᱛᱷᱟ ᱥᱚᱫᱚᱨᱚᱜ ᱠᱟᱱᱟ, ᱥᱟᱢᱟᱝᱚᱜ ᱠᱟᱱᱟ, ᱥᱟᱶᱛᱮ ᱢᱤᱨᱡᱟᱹ ᱢᱩᱨᱢᱩ ᱛᱟᱹᱠᱤᱱᱟᱜ ᱢᱚᱪᱟ ᱥᱮᱫ ᱠᱷᱚᱱ ᱚᱠᱟ ᱞᱮᱠᱟ ᱠᱟᱛᱷᱟ ᱠᱚ ᱚᱰᱚᱠᱚᱜ ᱠᱟᱱᱟ, ᱥᱟᱱᱟᱢ ᱠᱚᱯᱮ ᱟᱸᱡᱚᱢ ᱫᱟᱲᱮᱭᱟᱜ ᱠᱟᱱ ᱜᱮᱭᱟ᱾ ᱛᱚᱵᱮ ᱱᱚᱝᱠᱟ ᱜᱮ ᱟᱯᱮ ᱥᱟᱱᱟᱢ ᱠᱚ ᱟᱨᱦᱚᱸ ᱚᱠᱛᱚ ᱚᱰᱚᱠ ᱛᱟᱵᱚᱱ ᱯᱮ, ᱱᱩᱠᱤᱱᱟᱜ ᱢᱩᱪᱟᱹᱫ ᱥᱮᱫᱟᱜ ᱠᱟᱛᱷᱟ ᱠᱚᱦᱚᱸ ᱟᱸᱡᱚᱢ ᱯᱩᱨᱟᱹᱣ ᱛᱟᱵᱚᱱ ᱯᱮ, ᱡᱟᱦᱟᱸ ᱫᱚ ᱥᱳᱥᱟᱞ ᱢᱤᱰᱤᱭᱟ ᱛᱟᱞᱟᱨᱮ ᱚᱠᱟ ᱞᱮᱠᱟᱱ ᱠᱟᱛᱷᱟ ᱠᱤᱱ ᱥᱚᱫᱚᱨᱮᱫ ᱥᱟᱢᱟᱝᱮᱫ᱾ ᱛᱚᱵᱮ ᱱᱚᱝᱠᱟ ᱜᱮ ᱤᱧᱟᱹᱜ ᱩᱭᱦᱟᱹᱨ, ᱤᱧᱟᱹᱜ ᱵᱤᱪᱟᱹᱨ, ᱤᱧᱟᱹᱜ ᱠᱩᱨᱩᱢᱩᱴᱩ ᱢᱮᱱᱟᱜ ᱟᱠᱟᱫᱼᱟ, ᱡᱟᱦᱟᱸ ᱛᱤᱱᱟᱹᱜ ᱤᱧᱟᱹᱜ ᱫᱟᱲᱮ, ᱡᱟᱦᱟᱸ ᱛᱤᱱᱟᱹᱜ ᱤᱧᱟᱹᱜ ᱵᱩᱫᱽᱫᱷᱤ ᱫᱤᱥᱟᱹ, ᱤᱱᱟᱹᱜ ᱜᱮ ᱱᱟᱦᱟᱜ ᱟᱯᱮ ᱠᱚ ᱛᱟᱞᱟᱛᱤᱧ ᱥᱚᱫᱚᱨ ᱥᱟᱢᱟᱝᱮᱫ ᱛᱟᱵᱚᱱᱟ᱾ ᱮᱱᱛᱮ ᱨᱮᱦᱚᱸ ᱡᱩᱫᱤ ᱱᱚᱣᱟ ᱛᱟᱞᱟᱨᱮ ᱤᱧᱟᱹᱜ ᱩᱭᱦᱟᱹᱨ, ᱤᱧᱟᱹᱜ ᱵᱤᱪᱟᱹᱨ ᱡᱟᱦᱟᱸ ᱠᱚᱨᱮ ᱟᱛᱨᱟᱜᱼᱟ, ᱠᱷᱟᱴᱚᱜᱼᱟ, ᱟᱨ ᱵᱟᱝᱢᱟ ᱨᱚᱲ ᱠᱚᱛᱮᱧ ᱵᱟᱹᱲᱤᱡ ᱜᱚᱫᱟ, ᱚᱱᱟ ᱞᱟᱹᱜᱤᱫ ᱪᱮ ᱚᱱᱟ ᱥᱚᱡᱷᱮ ᱞᱟᱹᱜᱤᱫ ᱟᱯᱮ ᱥᱟᱱᱟᱢ ᱠᱚᱣᱟᱜ ᱦᱚᱸ ᱵᱟᱨ ᱯᱚᱫ ᱟᱲᱟᱝ ᱠᱚᱢᱮᱱᱴ ᱱᱤᱦᱟᱹᱛᱤ ᱞᱟᱹᱠᱛᱤ ᱟᱨ ᱫᱚᱨᱠᱟᱨᱚᱜ ᱠᱟᱱᱟ, ᱡᱟᱦᱟᱸᱛᱮ ᱡᱚᱛᱚ ᱦᱚᱲᱟᱜ ᱵᱤᱪᱟᱹᱨ, ᱡᱚᱛᱚ ᱦᱚᱲᱟᱜ ᱩᱭᱦᱟᱹᱨ ᱢᱤᱫ ᱠᱟᱛᱮ, ᱟᱵᱚ ᱠᱚ ᱡᱩᱢᱤᱫ ᱠᱟᱛᱮ, ᱱᱩᱠᱤᱱ ᱪᱮᱫ ᱛᱟᱞᱟᱨᱮ, ᱱᱩᱠᱤᱱ ᱵᱷᱤᱛᱟᱹᱨ ᱨᱮ ᱡᱟᱦᱟᱸ ᱮᱴᱠᱮᱴᱚᱬᱮ, ᱟᱱᱟᱴ, ᱨᱮᱱᱟᱜ ᱦᱩᱭᱩᱜ ᱠᱟᱱ, ᱱᱚᱣᱟ ᱠᱚ ᱫᱮᱭᱟ ᱥᱟᱦᱟ ᱠᱟᱛᱮ ᱚᱠᱟ ᱞᱮᱠᱟ ᱨᱮᱵᱚ ᱯᱮᱲᱟ ᱠᱤᱱᱟ, ᱚᱠᱟ ᱞᱮᱠᱟᱨᱮ ᱱᱟᱯᱟᱭ ᱟᱹᱠᱤᱱᱟᱜ ᱛᱟᱞᱟᱨᱮ ᱥᱟᱹᱜᱟᱹᱭ ᱵᱚ ᱵᱮᱱᱟᱣᱟ, ᱱᱚᱣᱟ ᱠᱚᱜᱮ ᱥᱟᱱᱟᱢ ᱠᱚᱛᱮ ᱵᱚ ᱩᱭᱦᱟᱹᱨᱟ᱾ ᱢᱟ ᱮᱱᱠᱷᱟᱱ ᱱᱚᱝᱠᱟ ᱜᱮ ᱚᱠᱛᱚ ᱚᱰᱚᱠ ᱛᱟᱵᱚᱱ ᱯᱮ ᱟᱨ ᱠᱚᱢᱮᱱᱴ ᱛᱟᱞᱟᱛᱮ ᱟᱯᱮᱭᱟᱜ ᱩᱭᱦᱟᱹᱨ ᱵᱤᱪᱟᱹᱨ ᱨᱟᱭ ᱥᱚᱫᱚᱨ ᱛᱟᱵᱚᱱ ᱯᱮ, ᱡᱟᱦᱟᱸ ᱫᱚ ᱱᱩᱠᱤᱱ ᱛᱟᱞᱟᱨᱮ ᱯᱮᱲᱟᱜ ᱨᱮᱱᱟᱜ ᱱᱟᱯᱟᱭ ᱥᱟᱹᱜᱟᱹᱭ ᱵᱮᱱᱟᱣ ᱨᱮᱱᱟᱜ ᱢᱤᱫᱴᱟᱝ ᱩᱭᱦᱟᱹᱨ ᱠᱩᱨᱩᱢᱩᱴᱩ ᱦᱚᱨ ᱰᱟᱦᱟᱨ ᱮᱢᱚᱜ ᱛᱟᱵᱚᱱ ᱯᱮ᱾